ᱚᱠᱟ ᱱᱤᱱᱟᱹᱜ ᱠᱮᱞᱮᱝᱠᱟᱨᱤ ᱠᱮᱥ ᱦᱩᱭᱩᱜ ᱠᱟᱱᱟ ᱥᱟᱱᱛᱟᱞ ᱯᱟᱨᱜᱟᱱᱟ, ᱥᱟᱱᱛᱟᱞ ᱜᱤᱫᱽᱨᱟᱹ ᱥᱟᱶᱛᱮ, ᱥᱟᱱᱛᱟᱞ ᱜᱚᱜᱚ ᱦᱚᱲ ᱵᱟᱵᱟ ᱥᱚᱸᱜᱮ? ᱫᱤᱠᱩ, ᱵᱤᱡᱮᱯᱤ ᱫᱤᱠᱩ, ᱱᱩᱠᱩ ᱫᱚ ᱪᱷᱟᱹᱛᱤᱠ ᱯᱟᱹᱴᱤ ᱡᱚᱛᱚ᱾ ᱟᱵᱚ ᱫᱚ ᱥᱟᱱᱛᱟᱲ, ᱟᱵᱚ, ᱟᱜ ᱥᱟᱨ, ᱟᱜ ᱥᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱠᱷᱚᱱ᱾ ᱛᱚ ᱭᱟᱨ ᱜᱟᱛᱮ ᱠᱚ, ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ ᱱᱟᱦᱟᱜ, ᱡᱟᱦᱟᱸᱭ ᱫᱚ ᱚᱱᱠᱟᱭᱮᱫᱟ, ᱟᱵᱚᱣᱟᱜ ᱫᱚ ᱟᱜ ᱥᱟᱨ ᱠᱟᱱᱟ, ᱟᱵᱚᱣᱟᱜ ᱫᱚ ᱟᱜ ᱥᱟᱨ ᱠᱟᱱᱟ, ᱴᱷᱤᱠ ᱜᱮᱭᱟ᱾ ᱟᱨ ᱟᱜ ᱥᱟᱨ ᱫᱚ JMM party ᱨᱮᱱᱟᱜ ᱪᱤᱱᱦᱚ ᱠᱟᱱᱟ᱾ ᱦᱮᱸ ᱜᱟᱛᱮ ᱠᱚ, ᱛᱚ ᱭᱟᱨ ᱜᱟᱛᱮ ᱠᱚ, ᱱᱩᱭ ᱡᱟᱦᱟᱸ ᱵᱚᱭᱦᱟ ᱯᱮ ᱧᱮᱞ ᱠᱮᱫᱮᱭᱟ ᱯᱟᱹᱦᱤᱞ ᱨᱮ ᱦᱩᱰᱤᱧ ᱢᱟᱪᱷᱟ, ᱛᱚ ᱱᱩᱭᱟᱜ ᱧᱩᱛᱩᱢ ᱫᱚ ᱠᱟᱱᱟ ᱱᱟᱦᱟᱜ ᱵᱟᱦᱟᱫᱩᱨ ᱥᱚᱨᱮᱱ᱾ ᱦᱮᱸ ᱜᱟᱛᱮ ᱠᱚ, ᱟᱹᱰᱤ ᱢᱟᱨᱮ ᱠᱨᱤᱭᱮᱴᱟᱨ ᱠᱟᱱ ᱜᱮᱭᱟᱭ, ᱟᱹᱰᱤ ᱢᱟᱨᱮ ᱭᱩᱴᱩᱵᱟᱨ ᱠᱟᱱ ᱜᱮᱭᱟᱭ᱾ ᱛᱚᱵᱮ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱜᱟᱞᱟᱛ ᱫᱚ ᱜᱟᱞᱟᱛ ᱠᱟᱱᱟ ᱟᱨ ᱢᱚᱡᱽ ᱫᱚ ᱢᱚᱡᱽ ᱠᱟᱱᱟ᱾ ᱛᱚ ᱚᱱᱟᱜᱤᱧ ᱢᱮᱱᱟ, ᱱᱩᱭ ᱡᱟᱦᱟᱸ ᱥᱟᱭᱤᱰ ᱨᱮᱵᱚᱱ ᱧᱮᱞ ᱧᱟᱢᱮ ᱠᱟᱱᱟ, ᱱᱩᱭ ᱵᱚᱭᱦᱟ ᱵᱟᱨ ᱫᱤᱱ ᱞᱟᱦᱟᱨᱮ, ᱵᱟᱨ ᱯᱮ ᱫᱤᱱ ᱞᱟᱦᱟᱨᱮ ᱱᱟᱦᱟᱜ ᱢᱤᱫᱴᱮᱡ ᱵᱷᱤᱰᱤᱭᱳᱭ ᱟᱯᱞᱳᱰ ᱟᱠᱟᱫᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟ ᱵᱷᱤᱰᱤᱭᱳ ᱨᱮ ᱱᱚᱝᱠᱟᱱᱟᱜ ᱠᱟᱛᱷᱟᱭ ᱞᱟᱹᱭ ᱠᱟᱜᱼᱟ ᱡᱮ ᱥᱟᱵᱚᱜ ᱞᱮᱠᱟᱱ ᱠᱟᱛᱷᱟᱭ ᱞᱟᱹᱭ ᱠᱟᱜᱼᱟ, ᱴᱷᱤᱠ ᱜᱮᱭᱟ᱾ ᱢᱟᱱᱮ ᱥᱟᱵᱚᱜ ᱞᱮᱠᱟᱱ ᱠᱟᱛᱷᱟᱭ ᱞᱟᱹᱭ ᱠᱟᱜᱼᱟ, ᱢᱟᱱᱮ ᱩᱱᱤᱭᱟᱜ ᱠᱟᱛᱷᱟᱢ ᱥᱟᱵ ᱫᱟᱲᱮᱭᱟᱜᱼᱟ, ᱱᱚᱝᱠᱟᱱ ᱠᱟᱛᱷᱟᱭ ᱞᱟᱹᱭ ᱠᱟᱜᱼᱟ, ᱢᱟᱱᱮ ᱥᱟᱵ ᱫᱟᱲᱮᱭᱟᱜᱼᱟ ᱵᱚᱱ, ᱱᱚᱝᱠᱟᱱ ᱠᱟᱛᱷᱟᱭ ᱞᱟᱹᱭ ᱦᱚᱪᱚ ᱠᱟᱜᱼᱟ᱾ ᱠᱟᱨᱚᱱ ᱪᱮᱫᱟᱜ? ᱤᱧ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ ᱡᱮ ᱵᱚᱞᱮ ᱟᱵᱚ ᱥᱟᱱᱛᱟᱞ ᱯᱟᱨᱜᱟᱱᱟ ᱨᱮ, ᱥᱟᱱᱛᱟᱞ ᱥᱚᱢᱟᱡᱽ ᱨᱮ ᱡᱮ ᱚᱠᱚᱭ ᱡᱮ ᱞᱮᱠᱷᱟ ᱯᱚᱲᱟ ᱦᱚᱲ ᱠᱟᱱᱟ ᱠᱚ, ᱱᱩᱠᱩᱣᱟᱜ ᱜᱮ ᱪᱮᱫ ᱵᱚᱦᱚᱜ ᱠᱤ ᱜᱟᱲᱢᱟᱲᱟᱣ ᱪᱟᱵᱟᱜ ᱠᱟᱱᱟ ᱥᱮ ᱪᱮᱫ ᱵᱚᱞᱮ? ᱧᱮᱞ ᱠᱚᱣᱟ ᱯᱮ, ᱵᱤᱥᱮᱥ ᱠᱚᱛᱮ ᱡᱮᱜᱩᱞᱟ ᱦᱚᱲ ᱞᱮᱠᱷᱟ ᱯᱚᱲᱦᱟ ᱠᱟᱛᱮ ᱠᱚ ᱞᱟᱹᱴᱩ ᱠᱟᱱᱟ, ᱦᱟᱨᱟᱣ ᱠᱟᱱᱟ ᱠᱚ, ᱦᱟᱨᱟ ᱵᱩᱨᱩ ᱠᱟᱛᱮ ᱠᱟᱹᱢᱤ ᱠᱟᱱᱟ ᱠᱚ, ᱛᱚ ᱵᱤᱥᱮᱥ ᱠᱟᱛᱮ ᱱᱩᱠᱩ ᱦᱚᱲ ᱜᱮ ᱫᱷᱮᱭᱟᱱ ᱠᱟᱛᱮ ᱯᱮ ᱧᱮᱞ ᱠᱚᱣᱟ, ᱟᱡᱚᱵ ᱟᱡᱚᱵ ᱠᱟᱛᱷᱟ ᱠᱚ ᱨᱚᱲᱟ, ᱟᱡᱚᱵ ᱟᱡᱚᱵ ᱠᱚ ᱠᱤᱨᱛᱤ ᱠᱟᱱᱰᱚᱭᱟ᱾ ᱡᱮᱭᱥᱮ ᱠᱤ ᱠᱤᱪᱷᱩ ᱫᱤᱱ ᱞᱟᱦᱟᱨᱮ ᱯᱮ ᱧᱮᱞ ᱞᱮᱫ ᱠᱚᱣᱟ, ᱮᱠᱷᱮᱱ ᱞᱮᱠᱷᱟ ᱯᱚᱲᱦᱟ ᱜᱚᱜᱚ ᱦᱚᱲ ᱠᱚ ᱛᱟᱦᱮᱸ ᱠᱟᱱᱟ, ᱟᱭᱳ ᱦᱚᱲ ᱠᱚ ᱛᱟᱦᱮᱸ ᱠᱟᱱᱟ, ᱴᱷᱤᱠ ᱜᱮᱭᱟ᱾ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱪᱮᱛᱟᱱ ᱨᱮ ᱠᱚ ᱮᱱᱮᱡᱚᱜ ᱠᱟᱱ ᱛᱟᱦᱮᱱᱟ, ᱮᱠᱷᱮᱱ ᱞᱮᱠᱷᱟ ᱯᱚᱲᱦᱟ ᱜᱮᱠᱚ ᱛᱟᱦᱮᱸ ᱠᱟᱱᱟ, ᱮᱠᱷᱮᱱ ᱞᱮᱠᱷᱟ ᱯᱚᱲᱦᱟ ᱥᱤᱠᱠᱷᱤᱛᱚ ᱠᱩᱲᱤ ᱜᱤᱫᱽᱨᱟᱹ ᱥᱮ ᱜᱚᱜᱚ ᱦᱚᱲ ᱵᱚᱱ ᱢᱮᱱ ᱫᱟᱲᱮᱭᱟᱜᱼᱟ, ᱠᱚ ᱛᱟᱦᱮᱸ ᱠᱟᱱᱟ᱾ ᱱᱟᱦᱟᱜ ᱠᱤᱪᱷᱩ ᱫᱤᱱ ᱞᱟᱦᱟᱨᱮ, ᱡᱟᱦᱟᱸ ᱫᱚ 21 ᱟᱜᱚᱥᱴ ᱦᱤᱞᱳᱜ ᱟᱵᱚᱣᱟᱜ ᱦᱟᱲᱛᱟᱞ ᱛᱟᱦᱮᱸ ᱠᱟᱱᱟ ᱥᱮ ᱵᱟᱝ ᱵᱷᱟᱨᱚᱛ ᱵᱚᱱᱫ ᱛᱟᱦᱮᱸ ᱠᱟᱱᱟ, ᱤᱱ ᱦᱤᱞᱳᱜ ᱟᱵᱚᱨᱮᱱ, ᱟᱵᱚ ᱥᱚᱢᱟᱡᱽ ᱨᱮᱱ ᱠᱤᱪᱷᱩ ᱵᱩᱫᱽᱫᱷᱤᱡᱤᱵᱤ ᱦᱚᱲ, ᱟᱵᱚᱨᱮᱱ ᱠᱤᱪᱷᱩ ᱢᱟᱱᱮ ᱫᱤᱢᱟᱜᱽ ᱵᱟᱞᱟ ᱦᱚᱲ ᱵᱚᱱ ᱢᱮᱱ ᱫᱟᱲᱮᱭᱟᱜᱼᱟ, ᱱᱟᱦᱟᱜ ᱵᱷᱟᱨᱚᱛ ᱵᱚᱱᱫ ᱦᱤᱞᱳᱜ, ᱵᱚᱱᱫ ᱢᱮᱱᱟᱜᱼᱟ ᱤᱱ ᱦᱤᱞᱳᱜ ᱫᱚ, ᱱᱟᱦᱟᱜ ᱪᱮᱫ ᱚᱱᱛᱮ ᱟᱵᱚ ᱜᱚᱲᱚ ᱥᱚᱯᱚᱦᱚᱫ ᱵᱚᱱ ᱮᱢᱟᱣ ᱠᱚᱣᱟ? ᱵᱟᱝᱟ, ᱟᱵᱚ ᱚᱱᱟ ᱵᱟᱫ ᱠᱟᱛᱮ ᱪᱮᱫ ᱵᱚᱱ ᱪᱮᱠᱟᱭᱮᱫᱟ? ᱚᱱᱟ ᱵᱟᱫ ᱠᱟᱛᱮ ᱟᱵᱚ ᱯᱷᱟᱭᱱᱟᱞ ᱵᱚᱞ ᱠᱷᱮᱞᱳᱰ ᱵᱚᱱ ᱪᱟᱹᱞᱩ ᱠᱮᱫᱟ᱾ ᱯᱷᱟᱭᱱᱟᱞ ᱵᱚᱞ ᱠᱷᱮᱞᱳᱰ ᱵᱚᱱ ᱪᱟᱹᱞᱩ ᱠᱮᱫᱟ᱾ ᱥᱟᱱᱟᱢ ᱦᱚᱲ ᱛᱤᱱᱟᱹᱜ ᱢᱮᱱᱟᱜ ᱠᱚᱣᱟ ᱡᱷᱟᱲᱠᱷᱚᱸᱰ ᱯᱚᱱᱚᱛ ᱨᱮᱱ, ᱫᱩᱢᱠᱟᱹ ᱰᱤᱥᱴᱨᱤᱠᱴ ᱨᱮᱱ, ᱡᱚᱛᱚ ᱠᱚ ᱡᱟᱣᱨᱟ ᱪᱟᱵᱟᱭᱮᱱᱟ ᱚᱸᱰᱮ ᱜᱮ᱾ ᱠᱟᱛᱷᱟ ᱫᱚ ᱵᱩᱡᱷᱟᱹᱣ ᱠᱟᱱᱟ᱾ ᱛᱟᱦᱞᱮ ᱚᱸᱰᱮ ᱪᱮᱫ ᱵᱩᱡᱷᱟᱹᱜ ᱠᱟᱱᱟ? ᱟᱵᱚᱨᱮᱱ ᱟᱹᱭᱩᱨᱤᱭᱟᱹ ᱡᱟᱦᱟᱸᱭ ᱢᱮᱱᱟᱜ ᱠᱚᱣᱟ, ᱱᱩᱠᱩ ᱜᱮ ᱟᱵᱚᱨᱮᱱ ᱠᱚ ᱜᱟᱞᱟᱛ ᱜᱮᱭᱟ᱾ ᱟᱹᱭᱩᱨᱤᱭᱟᱹ, ᱴᱷᱤᱠ ᱜᱮᱭᱟ, ᱟᱵᱚ ᱡᱟᱦᱟᱸᱭ ᱠᱚ ᱟᱹᱭᱩᱨ ᱵᱚᱱᱟ, ᱟᱹᱭᱩᱨ ᱦᱚᱲ ᱜᱮᱠᱚ ᱜᱟᱞᱟᱛ ᱜᱮᱛᱟ ᱵᱚᱱᱟ᱾ ᱟᱨ ᱱᱩᱠᱩ ᱵᱤᱥᱮᱥ ᱠᱟᱛᱮ ᱱᱩᱠᱩ ᱞᱮᱠᱷᱟ ᱯᱟᱲᱦᱟ ᱦᱚᱲ ᱫᱚ, ᱢᱟᱱᱮ, ᱩᱱᱠᱩᱣᱟᱜ ᱡᱟᱦᱟᱸ ᱵᱩᱫᱽᱫᱷᱤ ᱠᱟᱱᱟ, ᱟᱵᱚ ᱠᱷᱚᱡ ᱫᱚ ᱟᱹᱰᱤ ᱫᱤᱜᱩᱱ ᱡᱟᱹᱥᱛᱤ ᱜᱮᱭᱟ᱾ ᱢᱮᱱᱠᱷᱟᱱ ᱜᱟᱛᱮ ᱠᱚ, ᱚᱱᱟ ᱵᱩᱫᱽᱫᱷᱤ ᱢᱟᱱᱮ ᱥᱚᱴᱷᱤᱠ ᱠᱟᱹᱢᱤ ᱨᱮ ᱵᱟᱝ ᱠᱚ ᱞᱟᱜᱟᱣᱮᱫ, ᱴᱷᱤᱠ ᱜᱮᱭᱟ᱾ ᱡᱮᱭᱥᱮ ᱠᱤ ᱟᱵᱚᱨᱮᱱ ᱵᱟᱦᱟᱫᱩᱨ ᱵᱚᱭᱦᱟ, ᱡᱟᱦᱟᱸ ᱥᱟᱭᱤᱰ ᱨᱮᱵᱚᱱ ᱧᱮᱞ ᱫᱟᱲᱮᱭᱟᱜ ᱜᱮᱭᱟ, ᱛᱚ ᱱᱩᱭᱟᱜ ᱠᱟᱦᱱᱟ ᱫᱚ ᱠᱟᱱᱟ ᱜᱟᱛᱮ ᱠᱚ, ᱡᱮ ᱵᱚᱞᱮ ᱡᱟᱦᱟᱸᱭ ᱯᱩᱨᱵᱚ ᱢᱩᱠᱷᱭᱚᱢᱚᱱᱛᱨᱤ ᱠᱟᱞᱦᱟᱱ ᱴᱟᱭᱜᱟᱨ ᱢᱮᱱᱛᱮ ᱪᱟᱹᱢᱯᱟᱹᱭ ᱥᱚᱨᱮᱱ ᱧᱩᱛᱩᱢ ᱛᱮᱵᱚᱱ ᱪᱤᱱᱦᱟᱹᱣ ᱠᱟᱫᱮᱭᱟ, ᱱᱩᱭ ᱵᱟᱝᱢᱟ ᱵᱚᱞᱮ ᱱᱚᱝᱠᱟᱭ ᱢᱮᱛᱟᱭ ᱠᱟᱱᱟ ᱡᱮ ᱵᱚᱞᱮ ᱟᱢ ᱫᱚ ᱱᱩᱱᱟᱹᱜ ᱫᱤᱱ ᱫᱚ ᱯᱟᱨᱴᱤ ᱨᱮᱫᱚ ᱪᱮᱫ ᱮᱢ ᱪᱤᱠᱟᱭᱮᱫ ᱛᱟᱦᱮᱸᱫ? ᱚᱱᱟ ᱯᱟᱨᱴᱤ ᱠᱷᱚᱡ ᱦᱚᱸ ᱫᱤᱥᱚᱢ ᱨᱮᱱ ᱦᱚᱲᱮᱢ ᱩᱯᱠᱟᱨ ᱫᱟᱲᱮ ᱠᱮᱠᱚᱣᱟ ᱛᱚ, ᱱᱚᱣᱟ ᱠᱟᱛᱷᱟᱭ ᱢᱮᱛᱟᱭ ᱠᱟᱱᱟ᱾ ᱠᱟᱛᱷᱟ ᱱᱟᱦᱟᱜ ᱱᱚᱣᱟ ᱠᱟᱛᱷᱟ ᱫᱚᱭ ᱢᱮᱛᱟᱭ ᱠᱟᱱᱟ ᱡᱮ ᱴᱤᱵᱷᱤ ᱨᱮ ᱤᱱᱴᱟᱨᱵᱷᱤᱭᱩ ᱞᱮᱫᱮᱭᱟ ᱠᱚ ᱪᱟᱹᱢᱯᱟᱹᱭ ᱥᱚᱨᱮᱱ, ᱛᱚ ᱚᱱᱟ ᱪᱟᱹᱢᱯᱟᱹᱭ ᱥᱚᱨᱮᱱ ᱚᱸᱰᱮ ᱞᱟᱹᱭ ᱞᱮᱫᱟ ᱡᱮ ᱵᱚᱞᱮ JMM party ᱠᱷᱚᱡ ᱫᱚ ᱤᱧ ᱫᱚ ᱵᱟᱝ ᱤᱧ ᱫᱟᱲᱮᱭᱟᱜ ᱠᱟᱱᱟ ᱦᱚᱲ ᱩᱯᱚᱠᱟᱨ ᱞᱟᱹᱜᱤᱫ ᱛᱮ, ᱚᱱᱟ ᱠᱟᱨᱚᱱᱟᱜ ᱛᱮ BJP party ᱨᱤᱧ ᱥᱮᱞᱮᱫ ᱮᱱᱟ᱾ ᱴᱷᱤᱠ ᱜᱮᱭᱟ, ᱱᱩᱭᱟᱜ ᱠᱟᱛᱷᱟ ᱫᱚ ᱦᱩᱭᱩᱜ ᱠᱟᱱᱟ, ᱱᱩᱭᱟᱜ ᱯᱨᱚᱥᱱᱚ ᱫᱚ ᱦᱩᱭᱩᱜ ᱠᱟᱱᱟ ᱱᱚᱣᱟ ᱜᱮ ᱡᱮ ᱱᱩᱱᱟᱹᱜ ᱫᱤᱱ JMM party ᱨᱮᱢ ᱛᱟᱦᱮᱸᱭᱮᱱᱟ, ᱛᱟᱦᱮᱸ ᱠᱟᱛᱮ ᱪᱮᱠᱟ ᱵᱚᱞᱮ ᱦᱚᱲᱟᱜ ᱩᱯᱠᱟᱨ ᱵᱟᱢ ᱠᱚᱨᱟᱣ ᱫᱟᱲᱮᱭᱟᱫᱟ ᱥᱮ ᱦᱚᱲ ᱵᱟᱢ ᱥᱚᱦᱚᱡᱳᱜᱤᱛᱟ ᱫᱟᱲᱮᱭᱟᱫᱟ ᱠᱚᱣᱟ? ᱱᱩᱭᱟᱜ ᱠᱟᱛᱷᱟ ᱫᱚ ᱱᱚᱣᱟ ᱠᱟᱱᱟ᱾ ᱛᱚ ᱪᱮᱫ ᱮᱢ ᱪᱤᱠᱟ ᱠᱮᱫᱟ ᱤᱱᱟᱹᱜ ᱫᱤᱱ ᱯᱟᱨᱴᱤ ᱨᱮ ᱛᱟᱦᱮᱸ ᱠᱟᱛᱮ? ᱛᱚ ᱚᱱᱟ ᱠᱟᱛᱷᱟ ᱜᱮ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜ ᱛᱟᱵᱚᱱᱟ, ᱛᱚ ᱚᱱᱟ ᱵᱷᱤᱰᱤᱭᱳ ᱠᱞᱤᱯ ᱢᱟᱲᱟᱝ ᱵᱚᱱ ᱧᱮᱞ ᱞᱟᱦᱟᱭᱟ, ᱛᱟᱨᱯᱚᱨ ᱱᱟᱦᱟᱜ ᱱᱚᱣᱟ ᱨᱮᱱᱟᱜ ᱡᱚᱵᱟᱵ ᱩᱱᱤ ᱵᱟᱦᱟᱫᱩᱨ ᱥᱚᱨᱮᱱ ᱡᱟᱦᱟᱸᱭ ᱠᱟᱱᱟᱭ, ᱛᱚ ᱩᱱᱤ ᱵᱚᱱ ᱮᱢᱟᱣᱟᱭᱟ᱾ ᱴᱷᱤᱠ ᱜᱮᱭᱟ, ᱛᱚ ᱚᱱᱟ ᱨᱮᱱᱟᱜ ᱡᱚᱵᱟᱵ ᱮᱢ ᱞᱟᱹᱜᱤᱫ ᱛᱮᱫᱚ ᱪᱟᱹᱢᱯᱟᱹᱭ ᱥᱚᱨᱮᱱ ᱴᱷᱮᱱ ᱫᱚ ᱥᱚᱢᱚᱭ ᱚᱠᱛᱚ ᱵᱟᱹᱱᱩᱜ ᱟᱹᱱᱤᱡ᱾ ᱡᱟᱭᱦᱳᱠ, ᱤᱧ ᱜᱮ ᱠᱟᱛᱷᱟᱧ ᱧᱮᱞ ᱧᱟᱢ ᱠᱮᱜᱼᱟ, ᱠᱟᱛᱷᱟᱧ ᱥᱟᱵ ᱠᱮᱜᱼᱟ, ᱛᱚ ᱱᱚᱣᱟ ᱨᱮᱱᱟᱜ ᱩᱛᱛᱚᱨ ᱟᱵᱚ ᱵᱚᱱ ᱮᱢᱟᱣᱟᱭᱟ ᱪᱮᱫ ᱠᱟᱱᱟ ᱵᱟᱝ ᱠᱟᱱᱟ᱾ ᱛᱚ ᱚᱱᱟ ᱠᱞᱤᱯ ᱵᱚᱱ ᱧᱮᱞ ᱢᱟᱲᱟᱝ ᱠᱟᱜᱼᱟ, ᱴᱷᱤᱠ ᱜᱮᱭᱟ᱾ ᱵᱤᱡᱮᱯᱤ ᱯᱟᱨᱴᱤ ᱨᱮ ᱢᱮᱥᱟᱜ ᱠᱟᱱᱟᱭ ᱚᱠᱚᱭ? ᱪᱟᱢᱯᱟᱭ ᱥᱚᱨᱮᱱ᱾ हमने देखा कि भारतीय जनता पार्टी में जाके हम झारखंड का अच्छा सेवा कर सकते हैं, यहाँ का आदिवासी का अस्तित्व को बचा सकेंगे। ᱤᱧᱟᱹᱜ ᱱᱚᱰᱮ ᱠᱩᱠᱞᱤ ᱛᱟᱦᱮᱱᱟ ᱪᱟᱢᱯᱟᱭ ᱥᱚᱨᱮᱱ ᱜᱚᱢᱠᱮ ᱛᱤᱠᱤᱱ ᱴᱷᱮᱡ, ᱩᱱᱟᱹᱜ ᱥᱮᱫᱟᱭ ᱡᱚ JMM ᱥᱟᱞᱟᱜ ᱵᱤᱱ ᱛᱟᱦᱮᱸᱭᱮᱱᱟ, ᱠᱟᱹᱢᱤ ᱠᱮᱜᱼᱟ ᱵᱤᱱ, ᱩᱱ ᱡᱚᱠᱷᱟᱜ ᱫᱚ ᱡᱷᱟᱲᱠᱷᱚᱸᱰ ᱨᱮᱱ ᱦᱚᱲ ᱥᱟᱞᱟᱜ, ᱦᱚᱲ ᱵᱟᱠᱷᱨᱟ ᱫᱚᱵᱤᱱ ᱠᱟᱹᱢᱤ ᱞᱮᱜᱼᱟ ᱥᱮ ᱵᱟᱝᱟ? ᱱᱚᱣᱟ ᱠᱟᱛᱷᱟ ᱡᱩᱫᱤᱧ ᱞᱟᱹᱭᱟ, ᱟᱹᱵᱤᱱ ᱵᱤᱱ ᱞᱟᱹᱭᱟ, "ᱦᱚᱸ, ᱠᱟᱹᱢᱤ ᱠᱟᱜᱼᱟ ᱞᱤᱧ᱾" ᱛᱚᱵᱮ ᱱᱤᱛᱚᱜ ᱡᱚ ᱠᱩᱞᱤᱭᱮᱫ ᱵᱤᱱᱟ ᱠᱚ, ᱤᱱᱴᱟᱨᱵᱷᱤᱭᱩ ᱨᱤᱧ ᱧᱮᱞ ᱞᱮᱜᱼᱟ, ᱪᱟᱢᱯᱟᱭ ᱥᱚᱨᱮᱱ ᱠᱚ ᱠᱩᱞᱤ ᱠᱟᱱᱟ, "ᱪᱮᱫ ᱠᱷᱟᱹᱛᱤᱨ ᱵᱤᱡᱮᱯᱤ ᱨᱮ ᱢᱮᱥᱟ ᱥᱟᱱᱟᱭᱮᱫ ᱵᱤᱱᱟ?" ᱩᱱᱠᱤᱱ ᱠᱤᱱ ᱞᱟᱹᱭᱮᱜᱼᱟ, "ᱵᱤᱡᱮᱯᱤ ᱨᱤᱧ ᱢᱮᱥᱟᱜ ᱠᱷᱟᱱ ᱡᱷᱟᱲᱠᱷᱚᱸᱰ ᱨᱮᱱ ᱦᱚᱲᱟᱜ ᱵᱷᱟᱹᱜᱤ ᱧᱚᱜ ᱤᱧ ᱧᱮᱞ ᱫᱟᱲᱮᱭᱟᱠᱚᱣᱟ, ᱵᱷᱟᱹᱜᱤ ᱧᱚᱜ ᱩᱱᱠᱩ ᱥᱩᱠ ᱫᱩᱠ ᱤᱧ ᱵᱩᱡᱷᱟᱹᱣ ᱫᱟᱲᱮᱭᱟᱜᱼᱟ᱾" ᱛᱚᱵᱮ ᱫᱚ ᱱᱩᱱᱟᱹᱜ ᱥᱮᱨᱢᱟ ᱵᱤᱱ ᱛᱟᱦᱮᱸ ᱠᱟᱱ ᱫᱚ JMM party ᱨᱮ, ᱛᱚᱵᱮ ᱫᱚ ᱩᱱᱠᱩᱣᱟᱜ ᱥᱩᱠ ᱫᱩᱠ ᱫᱚ ᱵᱟᱹᱵᱤᱱ ᱵᱩᱡᱷᱟᱹᱣ ᱠᱟᱜᱼᱟ᱾ ᱛᱟ ᱚᱨᱛᱷᱚ ᱫᱚ ᱱᱚᱣᱟ ᱠᱞᱤᱭᱟᱨᱚᱜ ᱠᱟᱱᱟ᱾ ᱱᱩᱱᱟᱹᱜ ᱥᱮᱨᱢᱟ JMM party ᱨᱮᱵᱤᱱ ᱛᱟᱦᱮᱸ ᱠᱟᱱᱟ, ᱛᱟ ᱢᱟᱱᱮ ᱟᱹᱵᱤᱱ ᱫᱚ ᱴᱟᱠᱟ ᱞᱳᱵᱷ ᱛᱮ, ᱟᱹᱵᱤᱱ ᱠᱩᱨᱥᱤ ᱞᱟᱞᱚᱪ ᱛᱮᱜᱮ ᱵᱤᱱ ᱪᱷᱩᱴᱟᱹᱣ ᱞᱮᱱᱟ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭ ᱯᱮ ᱠᱟᱱᱟ ᱟᱨᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱟᱜᱼᱥᱟᱨ ᱧᱩᱛᱩᱢ ᱛᱮ, ᱥᱟᱱᱛᱟᱞ ᱦᱚᱯᱚᱱᱟᱜ ᱧᱩᱛᱩᱢ ᱛᱮ JMM party ᱨᱮᱱ ᱡᱟᱦᱟᱸᱭ ᱦᱚᱲ ᱢᱮᱱᱟᱜ ᱠᱚᱣᱟ, ᱯᱩᱨᱟᱹ ᱵᱷᱳᱴ ᱠᱚ ᱪᱷᱟᱯᱟᱣᱮᱫ᱾ ᱦᱮᱸ ᱜᱟᱛᱮ, ᱟᱜᱼᱥᱟᱨ, ᱥᱤᱨᱤᱯ ᱟᱜᱼᱥᱟᱨ ᱧᱩᱛᱩᱢ ᱛᱮ, ᱢᱟᱱᱮ ᱚᱱᱟ ᱟᱜᱼᱥᱟᱨ ᱡᱟᱦᱟᱸ ᱪᱷᱟᱯᱟ ᱢᱮᱱᱟᱜᱼᱟ, ᱩᱱᱠᱩ ᱠᱚ ᱵᱟᱲᱟᱭ ᱜᱮᱭᱟ ᱥᱟᱱᱛᱟᱲᱟᱜ ᱯᱨᱤᱭᱚ ᱡᱤᱱᱤᱥ ᱪᱮᱫ ᱠᱟᱱᱟ᱾ ᱥᱟᱱᱛᱟᱲᱟᱜ ᱯᱨᱤᱭᱚ ᱡᱤᱱᱤᱥ ᱟᱨ ᱠᱟᱪᱷᱮᱨ ᱡᱤᱱᱤᱥ ᱫᱚ ᱦᱩᱭᱩᱜ ᱠᱟᱱᱟ ᱟᱜᱼᱥᱟᱨ᱾ ᱦᱮᱸ ᱜᱟᱛᱮ ᱠᱚ, ᱱᱚᱣᱟ ᱟᱜᱼᱥᱟᱨ ᱜᱮ ᱩᱱᱠᱩ ᱠᱚ ᱵᱮᱵᱚᱦᱟᱨᱮᱫ ᱠᱟᱱᱟ᱾ ᱟᱜᱼᱥᱟᱨ ᱧᱩᱛᱩᱢ ᱛᱮ ᱚᱸᱰᱮ ᱪᱷᱟᱯᱟ ᱠᱚ ᱢᱟᱨᱟᱣ ᱮᱫᱟ, ᱟᱜᱼᱥᱟᱨ ᱚᱸᱰᱮ ᱠᱚ ᱪᱷᱟᱯᱟᱭᱮᱫ ᱠᱟᱱᱟ ᱟᱠᱚᱣᱟᱜ ᱡᱷᱟᱱᱰᱟ ᱨᱮ, ᱴᱷᱤᱠ ᱜᱮᱭᱟ᱾ ᱮᱵᱟᱨ ᱚᱱᱟ ᱡᱷᱟᱱᱰᱟ ᱨᱮ ᱡᱚᱠᱷᱚᱱ ᱠᱚ ᱪᱷᱟᱯᱟᱣ ᱮᱫᱟ, ᱚᱴᱳᱢᱮᱴᱤᱠ ᱟᱵᱚ ᱥᱟᱱᱛᱟᱲ ᱦᱚᱯᱚᱱᱟᱜ ᱢᱚᱱ ᱠᱤᱱᱛᱩ ᱡᱟᱦᱟᱸ ᱢᱚᱱᱮ ᱠᱟᱱ ᱛᱟᱵᱚᱱᱟ, ᱚᱱᱛᱮ ᱜᱮ ᱚᱨ ᱪᱟᱞᱟᱜ ᱠᱟᱱᱟ᱾ ᱟᱹᱰᱤ ᱜᱩᱱᱟᱹᱱ ᱪᱤᱱᱛᱟᱹ ᱵᱟᱲᱟ ᱠᱟᱛᱮ ᱟᱜᱼᱥᱟᱨ ᱪᱷᱟᱯᱟ ᱯᱟᱨᱴᱤ ᱫᱚᱠᱚ ᱵᱮᱱᱟᱣ ᱠᱟᱜᱼᱟ, JMM party ᱫᱚᱠᱚ ᱵᱮᱱᱟᱣ ᱠᱟᱜᱼᱟ, ᱴᱷᱤᱠ ᱜᱮᱭᱟ᱾ ᱟᱨ ᱜᱟᱛᱮ ᱠᱚᱧ ᱞᱟᱹᱭ ᱟᱯᱮ ᱠᱟᱱᱟ ᱱᱚᱣᱟ ᱦᱚᱸ, ᱡᱮ ᱵᱚᱞᱮ ᱩᱱᱤ ᱵᱟᱦᱟᱫᱩᱨ ᱥᱚᱨᱮᱱ ᱡᱟᱦᱟᱸ ᱵᱚᱱ ᱟᱸᱡᱚᱢ ᱠᱮᱫ ᱛᱟᱭᱟ ᱠᱟᱛᱷᱟ ᱵᱟᱛᱨᱟ, ᱱᱤᱭᱟᱹ ᱢᱮᱱ ᱦᱚᱪᱚᱭᱮᱫᱟ ᱡᱮ ᱵᱟᱝᱢᱟ ᱠᱟᱛᱷᱟᱭ, ᱱᱤᱭᱟᱹ ᱞᱟᱦᱟ ᱨᱮᱫᱚ ᱟᱢ ᱫᱚ ᱪᱟᱹᱢᱯᱟᱹᱭ ᱥᱚᱨᱮᱱ ᱪᱮᱫ ᱮᱢ ᱪᱮᱠᱟᱭᱮᱫ ᱛᱟᱦᱮᱱᱟ, ᱡᱮ ᱴᱟᱠᱟ ᱯᱚᱭᱥᱟ ᱞᱟᱹᱜᱤᱫ ᱮᱢ ᱠᱟᱹᱢᱤ ᱠᱟᱱ ᱛᱟᱦᱮᱱᱟ ᱱᱤᱭᱟᱹ ᱞᱟᱦᱟ ᱫᱚ, ᱱᱤᱭᱟᱹ JMM party ᱠᱷᱚᱡ ᱫᱚ ᱯᱚᱭᱥᱟ ᱴᱟᱠᱟ ᱜᱮ ᱠᱷᱟᱹᱞᱤᱢ ᱠᱚᱭᱚᱜ ᱠᱟᱱ ᱛᱟᱦᱮᱱᱟ, ᱟᱨ ᱨᱮᱸᱜᱮᱡ ᱚᱨᱮᱡ ᱦᱚᱲ ᱫᱤᱥᱚᱢ ᱦᱚᱲ ᱫᱚ ᱵᱟᱢ ᱠᱚᱭᱚᱜ ᱠᱟᱱ ᱛᱟᱦᱮᱱᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱚ ᱭᱟ ᱜᱟᱛᱮ ᱠᱚ, ᱤᱧ ᱞᱟᱹᱭ ᱯᱮ ᱠᱟᱱᱟ ᱡᱮ ᱵᱚᱞᱮ JMM party ᱪᱮᱫ ᱞᱮᱠᱟᱱᱟᱜ ᱯᱟᱨᱴᱤ ᱠᱟᱱᱟ, ᱟᱨ ᱪᱟᱹᱢᱯᱟᱹᱭ ᱥᱚᱨᱮᱱ ᱪᱮᱫᱟᱜ ᱮ ᱩᱰᱩᱠ ᱦᱮᱡ ᱮᱱᱟ ᱚᱸᱰᱮ ᱠᱷᱚᱡ, ᱪᱮᱫ ᱠᱷᱟᱹᱛᱤᱨ ᱮ ᱩᱰᱩᱠ ᱦᱮᱡ ᱮᱱᱟ, ᱡᱚᱛᱚᱧ ᱞᱟᱹᱭ᱾ ᱛᱚ ᱤᱧ ᱞᱟᱹᱭ ᱯᱮ ᱠᱟᱱᱟ ᱟᱨᱤᱧ ᱵᱟᱲᱟᱭ ᱦᱚᱪᱚᱭᱮᱫ ᱯᱮᱭᱟ᱾ ᱛᱚ JMM party ᱡᱟᱦᱟᱸ ᱠᱟᱱᱟ, ᱟᱜᱼᱥᱟᱨ ᱪᱷᱟᱯᱟ ᱡᱟᱦᱟᱸ ᱫᱟᱜᱽ ᱵᱚᱱ ᱧᱮᱞ ᱠᱟᱜᱼᱟ, ᱛᱚ ᱚᱱᱟ ᱟᱜᱼᱥᱟᱨ ᱪᱷᱟᱯᱟ ᱫᱟᱜᱽ ᱫᱚ ᱟᱹᱰᱤ ᱤᱧ ᱫᱚᱧ ᱥᱚᱱᱢᱟᱱᱟᱜ ᱜᱮᱭᱟ᱾ ᱢᱮᱱᱠᱷᱟᱱ ᱜᱟᱛᱮ ᱠᱚ, ᱚᱱᱟ ᱟᱜᱼᱥᱟᱨ ᱪᱷᱟᱯᱟ ᱢᱟᱱᱮ ᱱᱚᱝᱠᱟᱱ ᱦᱚᱲ ᱠᱚ ᱤᱭᱩᱡᱮᱫ ᱠᱟᱱᱟ, ᱱᱚᱝᱠᱟᱱ ᱦᱚᱲ ᱠᱚ ᱵᱮᱵᱚᱦᱟᱨᱮᱫ ᱠᱟᱱᱟ, ᱟᱠᱚᱣᱟᱜ ᱡᱷᱟᱱᱰᱟ ᱨᱮᱠᱚ ᱞᱟᱜᱟᱣᱮᱫ ᱠᱟᱱᱟ᱾ ᱤᱧ ᱵᱟᱫᱽᱫᱷᱚᱧ ᱛᱟᱦᱮᱱ ᱠᱟᱱᱟ ᱡᱮ ᱩᱱᱤ ᱟᱜᱼᱥᱟᱨ ᱥᱮᱞᱩᱴ ᱞᱟᱹᱜᱤᱫ ᱛᱮ, ᱟᱜᱼᱥᱟᱨ ᱜᱤᱧ ᱥᱮᱞᱩᱴᱟᱜ ᱠᱟᱱᱟ, ᱟᱨ ᱡᱟᱦᱟᱱᱟᱜ ᱫᱚ ᱵᱟᱝ ᱠᱟᱱᱟ᱾ ᱢᱟᱱᱮ ᱩᱱᱠᱩ ᱠᱚ ᱵᱟᱲᱟᱭ ᱜᱮᱭᱟ ᱦᱚᱲᱟᱜ ᱠᱚᱢᱡᱩᱨᱤ ᱚᱠᱟ ᱴᱷᱮᱱ ᱢᱮᱱᱟᱜᱼᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱱᱩᱭ ᱪᱟᱹᱢᱯᱟᱹᱭ ᱥᱚᱨᱮᱱ ᱫᱚ ᱱᱟᱦᱟᱜ ᱱᱚᱰᱮ ᱠᱷᱚᱡ ᱩᱱᱤᱭᱟᱜ ᱫᱚ ᱢᱚᱱ ᱫᱚ ᱠᱷᱟᱴᱚᱭᱮᱱ ᱛᱟᱭᱟ ᱥᱮ ᱟᱥᱠᱮᱛ ᱮᱱ ᱛᱟᱭᱟ᱾ ᱤᱧ ᱞᱟᱹᱭ ᱯᱮ ᱠᱟᱱᱟ ᱡᱮ ᱵᱚᱞᱮ ᱱᱩᱭ ᱡᱟᱦᱟᱸᱭ ᱦᱮᱢᱚᱱᱛ ᱥᱚᱨᱮᱱ ᱡᱚᱠᱷᱚᱱ ᱠᱷᱟᱡ ᱜᱮ ᱡᱮᱞ ᱮ ᱪᱟᱞᱟᱣ ᱮᱱᱟ, ᱡᱮᱞ ᱪᱟᱞᱟᱣ ᱠᱟᱛᱮ ᱱᱟᱦᱟᱜ ᱡᱮᱞ ᱪᱟᱞᱟᱣ ᱛᱟᱭᱚᱢ ᱪᱟᱹᱢᱯᱟᱹᱭ ᱥᱚᱨᱮᱱ ᱫᱚ ᱱᱟᱦᱟᱜ 5 ᱢᱟᱹᱦᱱᱟᱹ ᱞᱟᱹᱜᱤᱫ ᱩᱱᱤ ᱢᱩᱠᱷᱭᱚᱢᱚᱱᱛᱨᱤ ᱯᱚᱫ ᱨᱮᱠᱚ ᱫᱟᱭᱤᱛᱛᱚ ᱠᱚ ᱮᱢᱟᱣᱟᱫᱮ ᱛᱟᱦᱮᱱᱟ ᱡᱮ ᱵᱚᱞᱮ ᱢᱟ ᱯᱟᱞᱚᱱ ᱢᱮ, 5 ᱢᱟᱥ ᱫᱤᱱ ᱪᱟᱞᱟᱣ ᱢᱮ, ᱴᱷᱤᱠ ᱜᱮᱭᱟ᱾ ᱛᱚ ᱭᱟᱨ ᱜᱟᱛᱮ ᱠᱚ, ᱮᱵᱟᱨ ᱡᱚᱠᱷᱚᱱ 5 ᱢᱟᱥ ᱡᱚᱠᱷᱚᱱ ᱩᱱᱤ ᱢᱚᱱᱛᱨᱤ ᱯᱚᱫ ᱨᱮ ᱛᱟᱦᱮᱸ ᱠᱟᱱᱟ, ᱢᱩᱠᱷᱭᱚᱢᱚᱱᱛᱨᱤ ᱯᱚᱫ ᱨᱮ ᱡᱚᱠᱷᱚᱱᱮ ᱛᱟᱦᱮᱸ ᱠᱟᱱᱟ, ᱛᱟᱨᱯᱚᱨᱮ ᱱᱟᱦᱟᱜ ᱢᱩᱠᱷᱭᱚᱢᱚᱱᱛᱨᱤ ᱛᱟᱦᱮᱸ ᱠᱟᱛᱮ ᱟᱭᱢᱟ ᱨᱚᱠᱚᱢ ᱠᱟᱹᱢᱤ ᱵᱮᱵᱚᱥᱛᱷᱟ ᱚᱸᱰᱮᱭ ᱮᱦᱚᱵ ᱠᱮᱫᱟ᱾ ᱮᱦᱚᱵ ᱛᱟᱭᱚᱢ ᱚᱱᱟ ᱡᱟᱦᱟᱸ ᱢᱟᱭᱟ ᱥᱚᱢᱢᱟᱱ ᱡᱳᱡᱚᱱᱟ ᱡᱟᱦᱟᱸ ᱵᱚᱱ ᱧᱮᱞᱮᱫ ᱠᱟᱱᱟ ᱥᱮ ᱠᱚ ᱧᱟᱢᱮᱫ ᱠᱟᱱᱟ ᱢᱤᱫ ᱵᱟᱨ ᱦᱚᱲ, ᱱᱚᱣᱟ ᱱᱟᱦᱟᱜ, ᱱᱚᱣᱟ ᱡᱟᱦᱟᱸ ᱤᱭᱟᱹ ᱠᱟᱱᱟ, ᱱᱚᱣᱟ ᱫᱚ ᱱᱟᱦᱟᱜ ᱱᱩᱠᱩ ᱪᱟᱢᱯᱟᱹᱭ ᱥᱚᱨᱮᱱ ᱜᱮ ᱪᱟᱹᱞᱩ ᱞᱮᱫᱟ, ᱴᱷᱤᱠ ᱜᱮᱭᱟ᱾ ᱞᱟᱦᱟᱛᱮ ᱚᱱᱟ ᱡᱳᱡᱚᱱᱟ ᱨᱮᱱᱟᱜ ᱧᱩᱛᱩᱢ ᱫᱚ ᱛᱟᱦᱮᱸ ᱠᱟᱱᱟ ᱵᱮᱦᱮᱱ ᱵᱮᱴᱤ ᱡᱳᱡᱚᱱᱟ᱾ ᱦᱮᱸ ᱜᱟᱛᱮ ᱠᱚ, ᱵᱮᱦᱮᱱ ᱵᱮᱴᱤ ᱡᱳᱡᱚᱱᱟ ᱛᱟᱦᱮᱸ ᱠᱟᱱᱟ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ, ᱛᱟᱨᱯᱚᱨᱮ ᱱᱟᱦᱟᱜ ᱱᱚᱣᱟ 5 ᱢᱟᱥ ᱫᱤᱱ ᱡᱮ ᱥᱚᱢᱚᱭ ᱠᱚ ᱮᱢᱟᱣᱟᱫᱮ ᱛᱟᱦᱮᱱᱟ, 5 ᱢᱟᱥ ᱫᱤᱱ ᱢᱚᱫᱽᱫᱷᱮ ᱨᱮ ᱱᱩᱱᱟᱹᱜ ᱜᱟᱱᱮ ᱠᱟᱹᱢᱤ ᱠᱮᱫᱟ, ᱱᱩᱱᱟᱹᱜ ᱜᱟᱱᱮ ᱠᱟᱹᱢᱤ ᱠᱟᱛᱮ ᱞᱟᱦᱟ ᱠᱮᱫᱟ ᱡᱮ ᱟᱵᱚᱨᱮᱱ ᱡᱟᱦᱟᱸᱭ ᱢᱩᱠᱷᱭᱚᱢᱚᱱᱛᱨᱤ ᱱᱤᱛᱚᱝ ᱢᱮᱱᱟᱭᱟ ᱦᱮᱢᱚᱱᱛ ᱥᱚᱨᱠᱟᱨ, ᱱᱩᱭ ᱫᱚ 4 ᱥᱟᱞ ᱨᱮᱦᱚᱸ ᱵᱟᱝᱜᱮᱭ ᱫᱟᱲᱮᱭᱟᱜᱼᱟ, ᱴᱷᱤᱠ ᱜᱮᱭᱟ᱾ ᱟᱨ ᱟᱯᱮ ᱯᱮ ᱵᱟᱲᱟᱭ ᱜᱮᱭᱟ ᱡᱮ ᱪᱟᱹᱢᱯᱟᱹᱭ ᱥᱚᱨᱮᱱ ᱚᱠᱚᱭ ᱠᱟᱱᱟ ᱢᱮᱱᱛᱮ ᱟᱨ ᱛᱤᱱᱟᱹᱜ ᱫᱤᱱ ᱠᱷᱚᱱ ᱡᱷᱟᱲᱠᱷᱚᱸᱰ ᱯᱚᱱᱚᱛ ᱨᱮ ᱟᱱᱫᱳᱞᱚᱱᱮ ᱠᱚᱨᱟᱣᱮᱫ ᱠᱟᱱᱟ, ᱚᱠᱚᱭ ᱥᱟᱛᱮ ᱛᱟᱦᱮᱸ ᱠᱟᱱᱟ, ᱟᱯᱮ ᱯᱮ ᱵᱟᱲᱟᱭ ᱜᱮᱭᱟ᱾ ᱢᱚᱡᱽ ᱛᱮᱜᱮ ᱥᱤᱵᱩ ᱥᱚᱨᱮᱱ ᱥᱟᱛᱮ ᱟᱹᱰᱤ ᱟᱭᱢᱟ ᱫᱤᱱ ᱠᱷᱚᱱ ᱜᱮ ᱟᱱᱫᱳᱞᱚᱱ ᱠᱟᱛᱮ ᱱᱟᱦᱟᱜ ᱱᱤᱭᱟᱹ ᱯᱚᱫ ᱨᱮ ᱱᱚᱰᱮ ᱫᱚ ᱱᱤᱭᱟᱹ ᱫᱷᱟᱹᱵᱤᱡ ᱥᱮᱴᱮᱨ ᱟᱠᱟᱱᱟ᱾ ᱛᱚ ᱮᱱᱛᱮ ᱨᱮᱦᱚᱸ ᱱᱩᱭ ᱵᱚᱭᱦᱟ ᱵᱟᱭ ᱵᱩᱡᱷᱟᱹᱣ ᱮᱫᱟ, ᱵᱟᱦᱟᱫᱩᱨ ᱵᱚᱭᱦᱟ ᱮᱱᱛᱮ ᱨᱮᱦᱚᱸ ᱵᱟᱭ ᱵᱩᱡᱷᱟᱹᱣ ᱮᱫᱟ ᱡᱮ ᱦᱮᱢᱚᱱᱛ ᱥᱚᱨᱠᱟᱨ ᱤᱱᱟᱹᱜ ᱮ ᱜᱟᱞᱟᱛ ᱮ ᱠᱟᱹᱢᱤᱭᱮᱫ ᱠᱟᱱ ᱜᱮᱭᱟ, ᱚᱱᱛᱮ ᱫᱚ ᱟᱨ ᱢᱮᱫ ᱫᱚ ᱵᱟᱝ ᱠᱷᱩᱞᱟᱹᱜ ᱠᱟᱱ ᱛᱟᱭᱟ᱾ ᱠᱟᱛᱷᱟ ᱯᱮ ᱵᱩᱡᱷᱟᱹᱣ ᱮᱫᱟ? ᱟᱨ JMM party ᱫᱚ ᱱᱚᱝᱠᱟᱱᱟᱜ ᱯᱟᱨᱴᱤ ᱠᱟᱱᱟ, ᱡᱟᱦᱟᱸᱭ ᱜᱮ ᱡᱩᱫᱤ ᱡᱷᱟᱲᱠᱷᱚᱸᱰ ᱦᱤᱛ ᱨᱮᱱᱟᱜ ᱠᱟᱛᱷᱟᱢ ᱨᱚᱲᱟ, ᱡᱮ ᱵᱚᱞᱮ ᱪᱟᱹᱠᱨᱤ ᱱᱚᱠᱨᱤ ᱨᱮᱱᱟᱜ, ᱥᱮ ᱱᱚᱝᱠᱟ ᱥᱠᱩᱞ ᱠᱚᱞᱮᱡᱽ ᱴᱤᱪᱟᱨ ᱠᱚᱨᱮᱱᱟᱜ ᱠᱟᱛᱷᱟᱢ ᱨᱚᱲᱟ, ᱚᱞᱪᱤᱠᱤ ᱵᱷᱟᱥᱟ ᱠᱚᱨᱮᱱᱟᱜ ᱠᱟᱛᱷᱟᱢ ᱨᱚᱲᱟ, ᱥᱮ ᱟᱨᱦᱚᱸ ᱦᱟᱹᱵᱤ ᱡᱟᱹᱵᱤ ᱱᱟᱱᱟᱱ ᱨᱚᱠᱚᱢ ᱠᱟᱛᱷᱟᱢ ᱨᱚᱲᱟ, ᱡᱟᱦᱟᱸᱭ ᱯᱟᱨᱴᱤ ᱠᱟᱱ ᱜᱮᱭᱟᱢ, ᱪᱟᱦᱮᱢ MLA ᱠᱟᱱ, ᱪᱟᱦᱮᱢ ᱯᱨᱚᱫᱷᱟᱱ ᱠᱟᱱ, ᱪᱟᱦᱮᱢ ᱢᱚᱱᱛᱨᱤ ᱠᱟᱱ, ᱡᱟᱦᱟᱸ ᱠᱚ ᱵᱟᱲᱟᱭ ᱠᱮᱫ ᱢᱮᱭᱟ, ᱡᱩᱫᱤ ᱟᱹᱫᱤᱵᱟᱹᱥᱤ ᱦᱤᱛ ᱛᱮ ᱠᱟᱛᱷᱟᱭ ᱨᱚᱲᱮᱫ ᱠᱟᱱᱟ, ᱡᱷᱟᱲᱠᱷᱚᱸᱰ ᱦᱤᱛ ᱛᱮ ᱠᱟᱛᱷᱟᱭ ᱨᱚᱲᱮᱫ ᱠᱟᱱᱟ, ᱟᱹᱫᱤᱵᱟᱹᱥᱤ ᱱᱤᱛᱚᱝ ᱮ ᱡᱟᱜᱽᱨᱚᱛᱚᱭᱮᱫ ᱠᱚᱣᱟ, ᱛᱟᱦᱞᱮ ᱟᱢ ᱫᱚ ᱥᱤᱫᱷᱟᱹ ᱚᱸᱰᱮ ᱠᱷᱚᱡ ᱫᱚᱠᱚ ᱠᱟᱴ ᱜᱚᱫ ᱠᱟᱢᱟ᱾ ᱦᱮᱸ ᱜᱟᱛᱮ, ᱥᱤᱫᱷᱟᱹ ᱠᱚ ᱠᱟᱴᱤᱝ ᱜᱚᱫ ᱠᱟᱢᱟ᱾ ᱢᱟᱱᱮ ᱱᱩᱭ ᱫᱚ ᱱᱚᱣᱟ ᱯᱟᱨᱴᱤ ᱨᱮ ᱵᱟᱝ ᱫᱚᱦᱚᱭ ᱦᱩᱭᱩᱜᱼᱟ᱾ ᱡᱟᱦᱟᱸᱭ ᱜᱮ, ᱡᱮᱭᱥᱮ ᱞᱚᱵᱤᱱ ᱦᱮᱢᱵᱨᱚᱢ, ᱟᱸᱡᱚᱢ ᱠᱟᱜ ᱜᱮᱭᱟ ᱵᱚᱱ, ᱞᱚᱵᱤᱱ ᱦᱮᱢᱵᱨᱚᱢ ᱦᱚᱸ ᱟᱹᱰᱤ ᱢᱟᱨᱟᱝ JMM party ᱨᱮᱱ ᱱᱮᱛᱟ ᱜᱮ ᱛᱟᱦᱮᱸ ᱠᱟᱱᱟ, ᱛᱚᱵᱮ ᱪᱮᱫᱟᱜ ᱮ ᱩᱰᱩᱠ ᱦᱮᱡ ᱮᱱᱟ? ᱱᱚᱣᱟ ᱠᱚ ᱠᱟᱨᱚᱱᱟᱜ ᱛᱮᱜᱮ᱾ ᱟᱨ JMM party ᱫᱚ ᱱᱚᱝᱠᱟᱱ ᱯᱟᱨᱴᱤ ᱠᱟᱱᱟ ᱡᱮ ᱵᱚᱞᱮ ᱡᱟᱦᱟᱱᱟᱜ ᱟᱢᱟᱜ ᱢᱟᱨᱡᱤ ᱛᱮ ᱵᱟᱢ ᱪᱤᱠᱟ ᱫᱟᱲᱮᱭᱟᱜᱼᱟ᱾ ᱡᱮᱢᱚᱱ ᱠᱤ ᱪᱟᱹᱢᱯᱟᱹᱭ ᱥᱚᱨᱮᱱ ᱵᱟᱫᱽᱫᱷᱚ ᱠᱟᱛᱮ ᱚᱸᱰᱮ ᱠᱷᱚᱡ ᱩᱰᱩᱠ ᱦᱮᱡ ᱦᱩᱭᱮᱱ ᱛᱟᱭᱟ᱾ ᱠᱟᱨᱚᱱ ᱪᱮᱫᱟᱜ? ᱚᱸᱰᱮ ᱠᱷᱚᱡ ᱫᱤᱥᱚᱢ ᱨᱮᱱ ᱦᱚᱲ ᱵᱟᱭ ᱥᱮᱵᱟ ᱫᱟᱲᱮ ᱠᱚ ᱠᱟᱱᱟ᱾ ᱠᱟᱨᱚᱱ ᱪᱮᱫᱟᱜ? ᱩᱱᱤ ᱠᱷᱚᱡ, ᱪᱟᱹᱢᱯᱟᱹᱭ ᱥᱚᱨᱮᱱ ᱠᱷᱚᱡ ᱞᱟᱹᱴᱩᱭᱤᱡ ᱡᱟᱦᱟᱸᱭ ᱢᱮᱱᱟᱭᱟ ᱩᱱᱤ ᱜᱮᱭ ᱫᱟᱵᱟᱣᱮᱭᱟ᱾ ᱪᱟᱹᱢᱯᱟᱹᱭ ᱥᱚᱨᱮᱱ ᱡᱚᱠᱷᱚᱱ ᱦᱮᱢᱚᱱᱛ ᱥᱚᱨᱮᱱ ᱡᱮᱞ ᱮ ᱪᱟᱞᱟᱣ ᱮᱱᱟ, ᱡᱮᱞ ᱪᱟᱞᱟᱣ ᱠᱟᱛᱮ ᱟᱭᱢᱟ ᱰᱷᱮᱨ ᱠᱟᱹᱢᱤ ᱱᱚᱝᱠᱟᱱᱟᱜ ᱮ ᱪᱟᱹᱞᱩ ᱞᱮᱫᱟ, ᱟᱭᱢᱟ ᱰᱷᱮᱨ ᱮ ᱠᱟᱹᱢᱤ ᱪᱟᱹᱞᱩ ᱞᱮᱫᱟ᱾ ᱟᱯᱮ ᱯᱮ ᱵᱟᱲᱟᱭ ᱜᱮᱭᱟ ᱥᱮ ᱵᱟᱯᱮ ᱵᱟᱲᱟᱭᱟ, ᱚᱱᱟ ᱫᱚ ᱵᱟᱹᱧ ᱵᱟᱲᱟᱭ ᱠᱟᱱᱟ, ᱛᱚᱵᱮ ᱟᱭᱢᱟ ᱰᱷᱮᱨ ᱪᱟᱹᱞᱩ ᱠᱟᱹᱢᱤ ᱞᱮᱫᱟ᱾ ᱚᱠᱟ ᱡᱟᱦᱟᱸ 5 ᱢᱟᱹᱦᱱᱟᱹ ᱠᱮ ᱟᱱᱫᱟᱨ ᱨᱮ ᱡᱟᱦᱟᱸ ᱠᱟᱹᱢᱤ ᱠᱟᱹᱢᱤ ᱟᱠᱟᱫᱼᱟ, ᱡᱟᱦᱟᱸ ᱠᱟᱨᱭᱟᱭ ᱠᱟᱹᱢᱤ ᱟᱠᱟᱫᱼᱟ, ᱱᱟᱦᱟᱜ ᱦᱮᱢᱚᱱᱛ ᱥᱚᱨᱠᱟᱨ ᱫᱚ 4 ᱵᱚᱪᱷᱚᱨ ᱨᱮᱦᱚᱸ ᱵᱟᱝᱜᱮ ᱠᱟᱹᱢᱤ ᱫᱟᱲᱮᱭᱟᱜᱼᱟ᱾ ᱴᱷᱤᱠ ᱜᱮᱭᱟ? ᱛᱚ ᱱᱩᱭ ᱵᱟᱦᱟᱫᱩᱨ ᱥᱚᱨᱮᱱ ᱵᱚᱭᱦᱟ ᱱᱚᱣᱟᱜᱤᱧ ᱢᱮᱛᱟᱭ ᱠᱟᱱᱟ ᱡᱮ ᱵᱚᱞᱮ, ᱚᱱᱟᱜᱤᱧ ᱢᱮᱱᱟ ᱡᱮ ᱵᱚᱞᱮ ᱦᱮᱢᱚᱱᱛ ᱥᱚᱨᱠᱟᱨ ᱱᱤᱱᱟᱹᱜ ᱜᱟᱱᱮ ᱵᱟᱹᱲᱤᱡ ᱠᱟᱱᱟ, ᱱᱤᱱᱟᱹᱜ ᱜᱟᱱ ᱫᱤᱥᱚᱢ ᱨᱮ ᱩᱱᱟᱹᱜ ᱜᱟᱱ ᱥᱮᱸᱜᱮᱞ ᱡᱩᱞᱩᱜ ᱠᱟᱱᱟ, ᱟᱨ ᱵᱟᱭ ᱧᱮᱞ ᱧᱟᱢᱮ ᱠᱟᱱᱟ ᱵᱟᱦᱟᱫᱩᱨ ᱵᱚᱭᱦᱟ ᱫᱚ, ᱵᱟᱭ ᱧᱮᱞ ᱧᱟᱢᱮ ᱠᱟᱱᱟ᱾ ᱟᱨ ᱚᱱᱛᱮ ᱫᱚ ᱢᱮᱱ ᱫᱚ ᱠᱟᱛᱷᱟ ᱫᱚ ᱵᱟᱝ ᱪᱟᱞᱟᱜ ᱠᱟᱱ ᱛᱟᱭᱟ᱾ ᱛᱚᱵᱮ ᱱᱚᱜᱼᱚᱭ ᱟᱵᱚ ᱥᱤᱠᱠᱷᱤᱛᱚ ᱦᱚᱲ ᱜᱮ ᱱᱚᱝᱠᱟᱱ ᱠᱟᱛᱷᱟ ᱵᱟᱵᱚᱱ ᱧᱮᱞ ᱴᱷᱤᱠ ᱫᱟ, ᱚᱠᱚᱭᱴᱟᱜ ᱜᱟᱞᱟᱛ ᱮᱫ ᱠᱟᱱᱟ, ᱚᱠᱚᱭᱮ ᱜᱟᱹᱞᱛᱤᱭᱮᱫ ᱠᱟᱱᱟ, ᱱᱟᱦᱟᱜ ᱩᱱᱤ ᱜᱮᱭ ᱥᱟᱯᱳᱨᱴᱟᱭ ᱠᱟᱱᱟ᱾ ᱠᱟᱛᱷᱟ ᱯᱮ ᱵᱩᱡᱷᱟᱹᱣ ᱫᱟ? ᱟᱜ ᱥᱟᱨ ᱱᱤᱭᱮᱛᱮ ᱨᱟᱡᱽᱱᱤᱛᱤ ᱠᱚ ᱪᱟᱹᱞᱩ ᱠᱟᱜᱼᱟ, ᱟᱜ ᱥᱟᱨ ᱱᱤᱭᱮᱛᱮ ᱯᱩᱨᱟᱹ ᱣᱟᱨ ᱠᱚ ᱪᱟᱞᱟᱣ ᱫᱟ ᱟᱵᱚ ᱥᱟᱱᱛᱟᱞ ᱯᱟᱨᱜᱟᱱᱟ ᱪᱮᱛᱟᱱ ᱨᱮ, ᱥᱟᱱᱛᱟᱞ ᱥᱚᱢᱟᱡᱽ ᱪᱮᱛᱟᱱ ᱨᱮ, ᱥᱟᱱᱛᱟᱞᱟᱜ ᱡᱮᱴᱟ ᱢᱮᱱᱟᱜᱼᱟ ᱟᱜ ᱥᱟᱨ ᱪᱷᱟᱯᱟ ᱠᱟᱛᱮ ᱯᱩᱨᱟᱹ ᱡᱩᱛ ᱢᱚᱛᱚ ᱩᱱᱠᱩ ᱨᱟᱡᱽᱱᱤᱛᱤ ᱠᱚ ᱠᱚᱨᱟᱣᱮᱫ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱟᱨ ᱪᱟᱹᱢᱯᱟᱹᱭ ᱥᱚᱨᱮᱱ ᱫᱚ ᱴᱟᱠᱟ ᱯᱚᱭᱥᱟ ᱞᱚᱵᱽ ᱛᱮᱫᱚ ᱩᱱᱤ ᱫᱤᱱ ᱫᱚ ᱵᱟᱭ ᱠᱟᱹᱢᱤᱭᱮᱫ ᱠᱟᱱ ᱛᱟᱦᱮᱱᱟ, ᱦᱚᱲ ᱥᱮᱵᱟ ᱞᱟᱹᱜᱤᱫ ᱛᱮᱜᱮ ᱠᱟᱹᱢᱤᱭᱮᱫ ᱛᱟᱦᱮᱱᱟ᱾ ᱢᱮᱱᱠᱷᱟᱱ ᱩᱱᱤ ᱪᱮᱛᱟᱱ ᱞᱮᱵᱮᱞ ᱨᱮᱱ ᱡᱟᱦᱟᱸᱭ ᱢᱚᱱᱛᱨᱤ ᱢᱮᱱᱟᱜ ᱠᱚᱣᱟ, ᱩᱱᱠᱩ ᱵᱟᱝᱠᱚ ᱠᱟᱹᱢᱤ ᱦᱚᱪᱚᱣᱟᱭ ᱠᱟᱱ ᱛᱟᱦᱮᱱᱟ᱾ ᱴᱷᱤᱠ ᱜᱮᱭᱟ᱾ ᱟᱨ ᱩᱱᱤ ᱵᱚᱭᱦᱟᱭ ᱢᱮᱱᱫᱟ ᱱᱚᱣᱟ ᱜᱮ ᱡᱮ ᱵᱚᱞᱮ ᱟᱢ ᱦᱚᱸᱛᱚ ᱢᱚᱱᱛᱨᱤ ᱨᱮᱢ ᱛᱟᱦᱮᱸ ᱠᱟᱱᱟ, ᱟᱢ ᱫᱚ ᱪᱮᱫᱟᱜ ᱵᱟᱢ ᱠᱟᱹᱢᱤ ᱞᱮᱫᱟ? ᱛᱚ ᱭᱟᱨ ᱜᱟᱛᱮ ᱠᱚ, ᱩᱱᱤ ᱟᱹᱣᱨᱤ ᱠᱟᱹᱢᱤ ᱢᱟᱲᱟᱝ ᱨᱮᱜᱮ ᱩᱱᱤ ᱫᱚᱠᱚ ᱞᱟᱜᱟ ᱚᱪᱚ ᱠᱮᱫᱮᱭᱟ᱾ ᱞᱟᱜᱟ ᱚᱪᱚ ᱠᱟᱛᱮ ᱱᱟᱦᱟᱜ ᱩᱱᱤ ᱵᱤᱡᱮᱯᱤ ᱨᱮ ᱡᱚᱭᱮᱱᱴ ᱮᱫ ᱠᱟᱱᱟ᱾ ᱠᱟᱛᱷᱟ ᱯᱮ ᱵᱩᱡᱷᱟᱹᱣ ᱫᱟ? ᱩᱱᱤ ᱫᱚᱠᱚ ᱞᱟᱜᱟ ᱚᱪᱚ ᱠᱟᱫᱮᱭᱟ᱾ ᱡᱚᱠᱷᱚᱱ ᱠᱟᱡᱮ ᱦᱮᱢᱚᱱᱛ ᱥᱚᱨᱠᱟᱨ ᱮ ᱦᱮᱡ ᱮᱱᱟ, ᱦᱮᱡ ᱛᱟᱭᱚᱢ ᱱᱟᱦᱟᱜ ᱢᱤᱴᱤᱝ ᱛᱟᱦᱮᱸ ᱠᱟᱱ ᱛᱟᱭᱟ ᱮᱱ ᱦᱤᱞᱳᱜ ᱢᱤᱫᱴᱮᱡ, ᱛᱚ ᱚᱱᱟ ᱢᱤᱴᱤᱝ ᱦᱚᱸ ᱵᱟᱝᱠᱚ ᱪᱟᱞᱟᱣ ᱦᱚᱪᱚ ᱟᱫᱮᱭᱟ᱾ ᱟᱢ ᱫᱚ ᱵᱚᱞᱮ ᱡᱟᱦᱟᱸ ᱨᱮᱜᱮ ᱢᱮᱱᱟᱢ, ᱟᱢ ᱢᱤᱴᱤᱝ ᱛᱟᱦᱮᱱ ᱛᱟᱢ ᱟᱨ ᱡᱟᱦᱟᱱᱟᱜ ᱛᱟᱦᱮᱱ ᱛᱟᱢ, ᱛᱚᱵᱮ ᱢᱤᱫᱴᱮᱡ ᱢᱩᱠᱠᱷᱚᱢᱚᱱᱛᱨᱤ ᱡᱮ ᱵᱚᱞᱮ ᱢᱤᱴᱤᱝ ᱠᱮᱱᱥᱮᱞ ᱠᱟᱛᱮ ᱡᱮ ᱦᱚᱦᱚ ᱠᱮᱫᱮᱭᱟ ᱠᱚ, ᱦᱚᱦᱚᱣᱟᱫᱮᱭᱟ ᱠᱚ, ᱦᱚᱦᱚ ᱠᱟᱛᱮ ᱥᱤᱫᱷᱟᱹ ᱩᱱᱤ ᱠᱚ ᱢᱮᱛᱟᱭ ᱠᱟᱱᱟ, "ᱟᱢᱟᱜ ᱢᱚᱱᱛᱨᱤ ᱯᱚᱫ ᱡᱟᱦᱟᱸ ᱢᱮᱱᱟᱜᱼᱟ ᱦᱮᱢᱚᱱᱛ ᱥᱚᱨᱠᱟᱨ ᱮᱢᱟᱭ ᱢᱮ᱾" ᱛᱚ ᱢᱤᱫᱴᱮᱡ ᱢᱩᱠᱠᱷᱚᱢᱚᱱᱛᱨᱤ ᱥᱚᱸᱜᱮ ᱱᱚᱝᱠᱟ ᱥᱩᱞᱩᱠ ᱦᱩᱭ ᱫᱟᱲᱮᱭᱟᱜᱼᱟ ᱡᱟᱦᱟᱸ ᱯᱟᱨᱴᱤ ᱨᱮ, ᱚᱱᱟ ᱯᱟᱨᱴᱤ ᱨᱮᱱᱟᱜ ᱫᱚ ᱠᱳᱱᱳ ᱢᱩᱞᱞᱚ ᱵᱟᱹᱱᱩᱜᱼᱟ᱾ ᱠᱟᱛᱷᱟ ᱯᱮ ᱵᱩᱡᱷᱟᱹᱣ ᱫᱟ? ᱢᱟᱱᱮ ᱡᱚᱵᱚᱨᱡᱚᱥᱛᱤ ᱩᱱᱤ ᱠᱚ ᱨᱮᱡ ᱠᱮᱫᱮᱭᱟ᱾ ᱦᱮᱢᱚᱱᱛ ᱥᱚᱨᱠᱟᱨ ᱛᱷᱚᱲᱟ ᱦᱚᱸ ᱵᱟᱭ ᱜᱩᱱᱟᱹᱱ ᱞᱮᱱᱟ, ᱦᱮᱢᱚᱱᱛ ᱥᱚᱨᱮᱱ ᱛᱷᱚᱲᱟ ᱦᱚᱸ ᱵᱟᱭ ᱜᱩᱱᱟᱹᱱ ᱞᱮᱱᱟ ᱡᱮ ᱟᱹᱞᱤᱧ ᱫᱚ ᱵᱟᱵᱟ ᱞᱮᱠᱟᱱ ᱦᱚᱲ ᱠᱟᱱᱟᱭ, ᱡᱮ ᱤᱧ ᱵᱟᱵᱟ ᱛᱟᱹᱠᱤᱱ ᱢᱤᱫ ᱥᱚᱸᱜᱮ ᱠᱤᱱ ᱟᱱᱫᱳᱞᱚᱱ ᱟᱠᱟᱫᱼᱟ, ᱢᱤᱪᱷᱤᱞ ᱟᱠᱟᱫᱼᱟ ᱠᱤᱱ, ᱦᱩᱞ ᱟᱠᱟᱫᱼᱟ ᱠᱤᱱ, ᱱᱟᱦᱟᱜ ᱱᱩᱭ ᱫᱚ ᱛᱷᱚᱲᱟ ᱜᱟᱱ ᱫᱤᱥᱚᱢ ᱤᱧ ᱪᱟᱞᱟᱣ ᱦᱚᱪᱚᱣᱟᱭ ᱜᱮ᱾ ᱛᱟᱦᱞᱮ ᱤᱞᱮᱠᱥᱚᱱ ᱫᱷᱟᱹᱨᱤᱡ ᱮᱢ ᱪᱟᱞᱟᱣ ᱦᱚᱪᱚ ᱫᱟᱲᱮ ᱠᱮᱭᱟ, ᱪᱮᱫᱟᱜ ᱵᱟᱢ ᱪᱟᱞᱟᱣ ᱦᱚᱪᱚ ᱞᱮᱫᱮᱭᱟ? ᱟᱢ ᱛᱚ ᱵᱚᱦᱚᱜ ᱨᱮᱫᱚ ᱪᱮᱫ ᱦᱚᱸ ᱵᱟᱹᱱᱩᱜ ᱛᱟᱢᱟ᱾ ᱟᱨ ᱟᱢ ᱡᱟᱦᱟᱸ ᱠᱚ ᱥᱟᱯᱳᱨᱴ ᱟᱢ ᱠᱟᱱᱟ, ᱵᱟᱦᱟᱫᱩᱨ ᱥᱚᱨᱮᱱ ᱞᱮᱠᱟᱱ ᱠᱚ ᱦᱚᱲ, ᱛᱚ ᱥᱟᱯᱳᱨᱴ ᱠᱟᱛᱮ ᱫᱚ ᱟᱢ ᱫᱚ ᱡᱤᱛᱠᱟᱹᱨ ᱫᱚ ᱵᱟᱝ ᱦᱩᱭᱩᱜᱚᱜ ᱛᱟᱢᱟ᱾ ᱤᱧ ᱡᱚᱛᱚ ᱴᱩᱠᱩᱧ ᱟᱱᱫᱟᱡᱽ ᱧᱟᱢ ᱮᱫᱟ᱾ ᱠᱟᱨᱚᱱ ᱪᱮᱫᱟᱜ ᱟᱢᱟᱜ ᱪᱚᱞᱚᱱ ᱫᱳᱥ ᱡᱟᱦᱟᱸ ᱠᱟᱱᱟ, ᱠᱟᱨᱚᱱ ᱪᱮᱫᱟᱜ ᱱᱤᱭᱟᱹ ᱞᱟᱦᱟᱨᱮ ᱜᱟᱹᱭᱵᱟᱛᱷᱟᱱ ᱟᱛᱳ ᱨᱮ ᱪᱮᱫ ᱪᱮᱠᱟᱭᱮᱱᱟ? ᱚᱱᱟᱜᱮ ᱵᱟᱦᱟᱫᱩᱨ ᱵᱚᱭᱦᱟ ᱡᱟᱦᱟᱸᱭ ᱠᱟᱱᱟᱭ, ᱵᱟᱦᱟᱫᱩᱨ ᱵᱚᱭᱦᱟ ᱴᱷᱮᱱ ᱤᱧᱟᱹᱜ ᱠᱩᱠᱞᱤ ᱛᱟᱦᱮᱱ ᱠᱟᱱᱟ ᱱᱚᱣᱟ ᱜᱮ, ᱡᱮ ᱵᱚᱞᱮ ᱵᱟᱦᱟᱫᱩᱨ ᱵᱚᱭᱦᱟ, ᱟᱢ ᱴᱷᱮᱱ ᱱᱤᱭᱟᱹ ᱜᱮ ᱠᱩᱠᱞᱤ ᱛᱟᱦᱮᱱ ᱠᱟᱱᱟ ᱡᱮ ᱵᱚᱞᱮ ᱟᱢ ᱨᱮᱱ ᱥᱮ ᱟᱵᱚᱨᱮᱱ, ᱱᱤᱛᱚᱝ ᱫᱚ ᱵᱚᱨᱛᱚᱢᱟᱱ ᱟᱵᱚᱨᱮᱱ ᱠᱟᱱᱟᱭ, ᱡᱟᱦᱟᱸ ᱡᱮᱮᱢᱮᱢ ᱯᱟᱨᱴᱤ ᱨᱮᱱ ᱡᱟᱦᱟᱸᱭ ᱦᱮᱢᱚᱱᱛ ᱥᱚᱨᱠᱟᱨ ᱢᱮᱱᱟᱭᱟ, ᱟᱢ ᱦᱚᱸᱢ ᱵᱟᱲᱟᱭᱟ ᱟᱨ ᱡᱚᱛᱚ ᱦᱚᱲ ᱠᱚ ᱵᱟᱲᱟᱭ ᱜᱮᱭᱟ, ᱡᱟᱦᱟᱸ ᱫᱚ ᱢᱚᱦᱮᱥᱯᱩᱨ ᱯᱨᱚᱠᱷᱚᱸᱰ ᱨᱮᱱᱟᱜ ᱡᱟᱦᱟᱸ ᱫᱚ ᱜᱟᱹᱭᱵᱟᱛᱷᱟᱱ ᱟᱛᱳ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱟᱠᱚᱣᱟᱜ ᱱᱤᱡᱮᱨᱟᱜ ᱚᱛ ᱦᱟᱥᱟ ᱠᱟᱠᱷᱟᱱᱟ ᱛᱮ ᱡᱟᱦᱟᱸᱭ ᱟᱭᱳ ᱵᱟᱵᱟ ᱠᱚ ᱫᱟᱞ ᱦᱚᱪᱚ ᱞᱮᱱᱟ ᱥᱮ ᱚᱲᱟᱜ ᱯᱚᱨᱤᱵᱟᱨ ᱨᱮᱱ ᱦᱚᱲ ᱠᱚ ᱫᱟᱞ ᱦᱚᱪᱚ ᱞᱮᱱᱟ, ᱱᱟᱦᱟᱜ ᱚᱱᱟ ᱚᱛ ᱦᱟᱥᱟ ᱱᱤᱭᱮ ᱛᱮ ᱱᱤᱛ ᱦᱚᱸ ᱡᱷᱟᱢᱮᱞᱟ ᱪᱟᱞᱟᱜ ᱠᱟᱱ ᱜᱮᱭᱟ, ᱱᱚᱣᱟ ᱨᱮᱱᱟᱜ ᱥᱚᱝᱥᱳᱫᱷᱚᱱ ᱱᱤᱛ ᱦᱚᱸ ᱵᱟᱝ ᱦᱩᱭᱩᱜ ᱠᱟᱱᱟ᱾ ᱛᱚ ᱚᱱᱟ ᱨᱮᱱᱟᱜ ᱢᱤᱢᱟᱝᱥᱟ ᱢᱟ ᱫᱩᱨᱮᱨ ᱠᱟᱛᱷᱟ, ᱛᱟᱨᱯᱚᱨᱮ ᱯᱚᱨᱮ ᱛᱮ ᱱᱟᱦᱟᱜ ᱟᱵᱚᱨᱮᱱ ᱠᱚᱞᱮᱡᱽ ᱨᱮᱱ, ᱯᱟᱹᱠᱩᱲ ᱠᱚᱞᱮᱡᱽ ᱨᱮᱱ ᱪᱷᱟᱛᱨᱚ ᱠᱚ ᱫᱟᱞ ᱦᱚᱪᱚ ᱠᱟᱱᱟ, ᱱᱚᱣᱟ ᱠᱚ ᱵᱟᱨᱮ ᱛᱮᱫᱚ ᱵᱷᱤᱰᱤᱭᱳ ᱫᱚ ᱵᱟᱢ ᱟᱹᱜᱩᱭᱮᱫ ᱠᱟᱱᱟ ᱟᱢ᱾ ᱱᱚᱛᱮ ᱫᱚ ᱟᱨ ᱢᱮᱫ ᱫᱚ ᱵᱟᱝ ᱥᱟᱲᱚᱜ ᱠᱟᱱ ᱛᱟᱢᱟ, ᱤᱧᱟᱹᱜ ᱠᱟᱛᱷᱟ ᱫᱚ ᱱᱚᱣᱟ ᱠᱟᱱᱟ, ᱥᱤᱫᱷᱟᱹ ᱠᱟᱛᱷᱟ᱾ ᱱᱤᱭᱟᱹ ᱯᱚᱨᱮ ᱱᱮᱠᱥᱴ ᱴᱟᱭᱤᱢ ᱱᱚᱝᱠᱟᱱᱟᱜ ᱮᱢ ᱟᱹᱜᱩᱭᱟ, ᱥᱤᱫᱷᱟᱹ ᱴᱷᱟᱯᱟᱱᱤᱢ ᱧᱟᱢᱟ, ᱡᱟᱦᱟᱱᱟᱜ ᱫᱚ ᱵᱟᱝᱟ᱾ ᱥᱤᱫᱷᱟᱹ, ᱠᱳᱱᱳ ᱠᱟᱛᱷᱟ ᱵᱟᱹᱱᱩᱜᱼᱟ᱾ ᱠᱟᱛᱷᱟ ᱦᱩᱭᱩᱜ ᱠᱟᱱᱟ, ᱚᱠᱟ ᱱᱤᱱᱟᱹᱜ ᱠᱮᱞᱮᱝᱠᱟᱨᱤ ᱠᱮᱥ ᱦᱩᱭᱩᱜ ᱠᱟᱱᱟ ᱥᱟᱱᱛᱟᱞ ᱯᱟᱨᱜᱟᱱᱟ, ᱥᱟᱱᱛᱟᱞ ᱜᱤᱫᱽᱨᱟᱹ ᱥᱟᱶᱛᱮ, ᱥᱟᱱᱛᱟᱞ ᱜᱚᱜᱚ ᱦᱚᱲ ᱵᱟᱵᱟ ᱥᱚᱸᱜᱮ, ᱛᱚ ᱱᱚᱣᱟ ᱠᱚᱫᱚ ᱟᱨ ᱵᱟᱢ ᱧᱮᱞ ᱧᱟᱢᱮᱫ ᱠᱟᱱᱟ᱾ ᱱᱚᱣᱟ ᱠᱚᱫᱚ ᱵᱟᱢ ᱧᱮᱞ ᱧᱟᱢᱮᱫ ᱠᱟᱱᱟ᱾ ᱡᱟᱦᱟᱸ ᱵᱚᱞᱮ ᱛᱷᱚᱲᱟ ᱜᱟᱱ ᱪᱮᱫ ᱪᱟᱹᱢᱯᱟᱹᱭ ᱥᱚᱨᱮᱱ ᱯᱟᱨᱴᱤ ᱠᱷᱚᱱ ᱚᱪᱚᱜ ᱮᱱᱟ, ᱯᱩᱨᱟᱹ ᱡᱷᱟᱲᱟᱱᱤᱢ ᱢᱟᱨᱟᱣ ᱠᱮᱫᱟ᱾ ᱴᱷᱤᱠ ᱜᱮᱭᱟ, ᱟᱞᱚᱢ ᱦᱩᱫᱤᱥᱚᱜᱼᱟ ᱡᱮ ᱵᱚᱞᱮ ᱟᱢ ᱥᱟᱵ ᱢᱮ ᱞᱮᱠᱟ ᱦᱚᱲ ᱱᱚᱣᱟ ᱤᱭᱩᱴᱩᱵᱽ ᱥᱳᱥᱟᱞ ᱢᱤᱰᱤᱭᱟ ᱨᱮ ᱵᱟᱹᱱᱩᱜ ᱠᱚᱣᱟ, ᱢᱮᱱᱟᱜ ᱠᱚᱣᱟ, ᱟᱞᱚᱢ ᱦᱩᱫᱤᱥᱚᱜᱼᱟ ᱵᱟᱹᱱᱩᱜ ᱠᱚᱣᱟ᱾ ᱴᱷᱤᱠ ᱜᱮᱭᱟ, ᱛᱚ ᱚᱱᱟᱜᱤᱧ ᱢᱮᱱᱫᱟ ᱡᱮ ᱱᱩᱱᱟᱹᱜ ᱜᱟᱱ ᱠᱟᱱᱰ ᱜᱷᱚᱴᱚᱱᱟ ᱜᱷᱚᱴᱟᱜ ᱠᱟᱱᱟ, ᱚᱠᱚᱨ ᱡᱷᱟᱲᱠᱷᱚᱸᱰ ᱥᱚᱨᱠᱟᱨ ᱡᱟᱦᱟᱸᱭ ᱠᱟᱱᱟ ᱦᱮᱢᱚᱱᱛ ᱥᱚᱨᱠᱟᱨ, ᱚᱠᱚᱨᱮ ᱦᱮᱡ ᱞᱮᱱᱟ? ᱢᱤᱫ ᱫᱚᱢ ᱜᱟᱱ ᱩᱭᱩᱝ ᱮ ᱪᱟᱞᱟᱣ ᱞᱮᱱᱟ ᱚᱱᱟ ᱧᱩᱛᱩᱢ ᱛᱮ? ᱵᱟᱭ ᱪᱟᱞᱟᱣ ᱞᱮᱱᱟ᱾ ᱛᱚᱵᱮ ᱦᱮᱸ, ᱢᱩᱥᱞᱟᱹ ᱥᱚᱸᱜᱮ ᱧᱟᱯᱟᱢᱚᱜ ᱫᱚ ᱴᱷᱤᱠ ᱮ ᱪᱟᱞᱟᱣ ᱞᱮᱱᱟ ᱜᱟᱹᱭ ᱵᱟᱛᱷᱟᱱ ᱨᱮ 18 ᱟᱜᱚᱥᱴ ᱦᱤᱞᱳᱜ᱾ ᱴᱷᱤᱠ ᱜᱮᱭᱟ, 18 ᱟᱜᱚᱥᱴ ᱦᱤᱞᱳᱜ ᱡᱟᱦᱟᱸ ᱪᱟᱞᱟᱣ ᱞᱮᱱᱟ ᱜᱟᱹᱭ ᱵᱟᱛᱷᱟᱱ ᱟᱹᱛᱩ ᱛᱮ, ᱡᱮ ᱡᱚᱛᱚ ᱦᱚᱲᱟᱜ ᱟᱥᱟ ᱛᱟᱦᱮᱸ ᱠᱟᱱᱟ ᱡᱮ ᱵᱚᱞᱮ ᱵᱟᱝᱢᱟ ᱱᱟᱦᱟᱜ ᱱᱚᱣᱟ ᱜᱟᱹᱭ ᱵᱟᱛᱷᱟᱱ ᱟᱹᱛᱩ ᱨᱮ ᱡᱟᱦᱟᱸ ᱟᱭᱳ ᱵᱟᱵᱟ ᱥᱮ ᱯᱤᱲᱤᱛ ᱯᱚᱨᱤᱵᱟᱨ ᱡᱟᱦᱟᱸ ᱢᱮᱱᱟᱜ ᱠᱚᱣᱟ, ᱫᱟᱞ ᱦᱚᱪᱚ ᱠᱟᱱᱟ ᱠᱚ, ᱛᱚᱞ ᱦᱚᱪᱚ ᱠᱟᱱᱟ ᱠᱚ, ᱟᱠᱚᱣᱟᱜ ᱡᱟᱢᱤᱱ, ᱟᱠᱚᱣᱟᱜ ᱚᱛ ᱦᱟᱥᱟ ᱠᱟᱠᱷᱟᱱ ᱛᱮᱠᱚ ᱫᱟᱞ ᱦᱚᱪᱚ ᱠᱟᱱᱟ, ᱢᱮᱱᱠᱷᱟᱱ ᱜᱟᱛᱮ ᱠᱚ ᱤᱱᱥᱟᱯ ᱵᱟᱠᱚ ᱧᱟᱢᱮᱫ ᱠᱟᱱᱟ᱾ ᱩᱱᱠᱩ ᱟᱵᱚ ᱤᱱᱟᱹ ᱴᱚᱴᱷᱟ ᱨᱮᱱ ᱦᱚᱲ ᱠᱚ ᱢᱮᱱᱮᱫ ᱠᱟᱱᱟ ᱱᱟᱦᱟᱜ ᱪᱟᱹᱢᱯᱟᱹᱭ ᱥᱚᱨᱮᱱ ᱱᱤᱛ ᱫᱚᱭ ᱦᱤᱡᱩᱜᱚᱜ ᱠᱟᱱᱟ, ᱦᱮᱡ ᱠᱟᱛᱮ ᱱᱟᱦᱟᱜ ᱱᱮᱭᱟᱭ ᱠᱤᱪᱷᱩ ᱠᱚ ᱧᱟᱢᱟ, ᱟᱥᱟ ᱛᱟᱦᱮᱸ ᱠᱟᱱ ᱛᱟᱠᱚᱣᱟ᱾ ᱛᱚ ᱩᱱᱠᱩ ᱱᱤᱛ ᱫᱷᱟᱹᱵᱤᱡ ᱛᱮ ᱱᱮᱭᱟᱭ ᱪᱮᱫᱟᱜ ᱵᱟᱠᱚ ᱧᱟᱢ ᱮᱫᱟ? ᱡᱟᱦᱟᱸ ᱠᱚᱞᱮᱡᱽ ᱨᱮᱱ ᱜᱤᱫᱽᱨᱟᱹ, ᱯᱟᱠᱚᱲ ᱠᱚᱞᱮᱡᱽ ᱨᱮᱱ ᱜᱤᱫᱽᱨᱟᱹ ᱡᱟᱦᱟᱸ ᱠᱚ ᱫᱟᱞ ᱦᱚᱪᱚ ᱠᱟᱱᱟ, ᱚᱱᱟ ᱨᱮᱱ, ᱚᱱᱟ ᱡᱟᱦᱟᱸ ᱜᱟᱹᱭ ᱵᱟᱛᱷᱟᱱ ᱟᱹᱛᱩ ᱨᱮᱱᱟᱜ ᱜᱷᱚᱴᱚᱱᱟ ᱵᱟᱨᱮ ᱛᱮᱜᱮ ᱟᱱᱫᱳᱞᱚᱱ ᱵᱟᱠᱷᱨᱟ ᱛᱮ 27 ᱛᱟᱹᱨᱤᱠᱷ ᱰᱮᱴ ᱠᱚ ᱫᱚᱦᱚ ᱞᱮᱫᱟ᱾ ᱛᱚ ᱚᱱᱟ ᱛᱟᱭᱚᱢ ᱱᱟᱦᱟᱜ, ᱚᱱᱟ ᱞᱟᱦᱟ ᱦᱤᱞᱳᱜ, 27 ᱛᱟᱹᱨᱤᱠᱷ ᱟᱱᱫᱳᱞᱚᱱ ᱞᱟᱦᱟ ᱦᱤᱞᱳᱜ, 26 ᱛᱟᱹᱨᱤᱠᱷ ᱦᱤᱞᱳᱜ, 26 ᱡᱩᱞᱟᱭ ᱦᱤᱞᱳᱜ ᱱᱟᱦᱟᱜ ᱯᱟᱠᱚᱲ ᱠᱚᱞᱮᱡᱽ ᱨᱮᱱ ᱠᱚᱲᱟ ᱜᱤᱫᱽᱨᱟᱹ ᱪᱷᱟᱛᱨᱚ ᱠᱚ ᱫᱟᱞ ᱦᱚᱪᱚ ᱠᱟᱱᱟ᱾ ᱛᱚ ᱱᱚᱣᱟ ᱨᱮᱱᱟᱜ ᱫᱚ ᱵᱤᱪᱟᱹᱨ ᱫᱚ ᱚᱠᱚᱨ? ᱚᱠᱚᱭ ᱵᱤᱪᱟᱹᱨᱟ ᱱᱚᱣᱟ ᱠᱚᱫᱚ? ᱚᱠᱚᱭ ᱪᱚᱴ ᱨᱮ ᱢᱮᱱᱟᱭ ᱛᱟᱵᱚᱱᱟ, ᱚᱠᱚᱭ ᱵᱚᱱ ᱛᱤᱸᱜᱩ ᱠᱟᱫᱮᱭᱟ, ᱩᱱᱤ ᱜᱮᱛᱚ᱾ ᱛᱚ ᱟᱢ ᱫᱚ ᱪᱤᱠᱟ ᱞᱮᱠᱟᱛᱮ ᱱᱚᱣᱟ ᱠᱚ ᱠᱟᱛᱷᱟᱢ ᱢᱮᱱᱫᱟ? ᱟᱢ ᱴᱷᱮᱱ ᱠᱩᱠᱞᱤ ᱱᱤᱭᱟᱹ ᱜᱮ ᱛᱟᱦᱮᱱ ᱠᱟᱱᱟ ᱤᱧᱟᱹᱜ, ᱡᱮ ᱵᱚᱞᱮ ᱜᱟᱹᱭ ᱵᱟᱛᱷᱟᱱ ᱟᱛᱳ ᱨᱮ ᱡᱟᱦᱟᱸ ᱦᱮᱢᱚᱱᱛ ᱥᱚᱨᱠᱟᱨᱮ ᱪᱟᱞᱟᱣ ᱞᱮᱱᱟ, ᱛᱚ ᱩᱱᱠᱩ ᱯᱤᱲᱤᱛ ᱯᱚᱨᱤᱵᱟᱨ ᱥᱚᱸᱜᱮ ᱪᱮᱫᱟᱜ ᱵᱟᱭ ᱧᱟᱯᱟᱢ ᱞᱮᱱᱟ? ᱟᱨ ᱪᱮᱫᱟᱜ ᱵᱟᱭ ᱨᱚᱲ ᱞᱮᱫᱟ, ᱥᱮ ᱪᱮᱫᱟᱜ ᱱᱮᱭᱟᱭ ᱵᱟᱭ ᱮᱢ ᱟᱠᱟᱫ ᱠᱚᱣᱟ ᱱᱤᱛ ᱦᱚᱸ? ᱠᱟᱨᱚᱱ ᱪᱮᱫᱟᱜ ᱟᱵᱚ ᱥᱟᱱᱛᱟᱞ ST ᱛᱤᱱᱟᱹᱜ ᱜᱟᱱ ᱢᱮᱱᱟᱜ ᱵᱚᱱᱟ, ᱟᱵᱚ ᱡᱚᱛᱚ ᱵᱷᱳᱴ ᱜᱮ ᱦᱮᱢᱚᱱᱛ ᱥᱚᱨᱠᱟᱨ ᱥᱮᱫ ᱜᱮ ᱪᱟᱞᱟᱜ ᱠᱟᱱᱟ᱾ ᱟᱨ ᱚᱱᱟ ᱦᱚᱸᱧ ᱢᱮᱛᱟᱢ ᱠᱟᱱᱟ ᱟᱢ, ᱡᱮ ᱟᱢ ᱡᱮ ᱱᱤᱛᱚᱝ ᱤᱱᱟᱹᱜ ᱜᱟᱱ ᱞᱮᱠᱷᱟ ᱯᱟᱲᱦᱟᱣ ᱠᱟᱱᱟᱢ, ᱰᱤᱜᱽᱨᱤᱢ ᱞᱟᱵᱷ ᱟᱠᱟᱫᱼᱟ, ᱰᱤᱜᱽᱨᱤᱢ ᱦᱟᱢᱮᱴ ᱟᱠᱟᱫᱼᱟ, ᱢᱮᱱᱠᱷᱟᱱ ᱜᱟᱛᱮ ᱠᱚ, ᱱᱩᱭ ᱯᱮ ᱧᱮᱞ ᱫᱟᱲᱮᱭᱟᱭ ᱠᱟᱱ ᱜᱮᱭᱟ, ᱟᱭᱟᱜ ᱪᱮᱱᱮᱞ ᱨᱮ ᱟᱡ ᱞᱟᱹᱭ ᱠᱟᱜᱼᱟ, ᱤᱧ ᱫᱚ ᱱᱤᱱᱟᱹᱜ ᱰᱤᱜᱽᱨᱤᱧ ᱦᱟᱢᱮᱴ ᱟᱠᱟᱫᱼᱟ᱾ ᱴᱷᱤᱠ ᱜᱮᱭᱟ, ᱰᱤᱜᱽᱨᱤᱢ ᱦᱟᱢᱮᱴ ᱟᱠᱟᱫᱼᱟ, ᱟᱞᱮ ᱫᱚ ᱢᱩᱨᱠᱷᱚ ᱦᱚᱲ ᱠᱟᱱᱟᱞᱮ, ᱱᱟᱯᱟᱭ ᱠᱟᱛᱷᱟ ᱠᱟᱱᱟ᱾ ᱛᱚ ᱭᱟᱨ ᱜᱟᱛᱮ ᱠᱚ, ᱱᱩᱭ ᱴᱷᱮᱱ ᱤᱧᱟᱹᱜ ᱠᱩᱞᱤ ᱡᱚᱝ ᱛᱟᱦᱮᱸ ᱠᱟᱱᱟ, ᱡᱮ ᱛᱟᱦᱮᱱ ᱠᱟᱱᱟ, ᱡᱮ ᱵᱚᱞᱮ ᱤᱱᱟᱹᱜ ᱰᱤᱜᱽᱨᱤᱢ ᱧᱟᱢ ᱠᱮᱫᱟ, ᱤᱱᱟᱹᱜ ᱰᱤᱜᱽᱨᱤᱢ ᱦᱟᱥᱤᱞ ᱠᱮᱫᱟ, ᱢᱮᱱᱠᱷᱟᱱ ᱟᱢ ᱫᱚ ᱱᱚᱠᱨᱤ ᱪᱟᱹᱠᱨᱤ ᱫᱚ ᱚᱠᱟᱨᱮᱢ ᱧᱟᱢ ᱞᱮᱫᱟ? ᱪᱮᱫᱟᱜ ᱵᱟᱢ ᱧᱟᱢ ᱞᱮᱫᱟ? ᱟᱢ ᱡᱮ ᱦᱮᱢᱚᱱᱛ ᱥᱚᱨᱠᱟᱨ ᱢᱮᱱᱟᱭᱟ, ᱛᱚ ᱦᱤᱥᱟᱹᱵ ᱨᱮ ᱧᱮᱞᱚᱜᱚᱜ ᱠᱟᱱᱟ, ᱦᱮᱢᱚᱱᱛ ᱥᱚᱨᱠᱟᱨ ᱛᱟᱦᱮᱱ ᱛᱩᱞᱩᱡ ᱫᱚ ᱟᱵᱚ ᱥᱟᱱᱛᱟᱲ ᱚᱞᱚᱜ ᱯᱟᱲᱦᱟᱜ ᱜᱤᱫᱽᱨᱟᱹ ᱫᱚ ᱪᱟᱹᱠᱨᱤ ᱫᱚ ᱧᱟᱢ ᱫᱚᱨᱠᱟᱨ᱾ ᱟᱨ ᱩᱱᱤᱭᱟᱜ ᱠᱟᱡᱟᱠ ᱮᱢ ᱥᱮᱨᱮᱧᱮᱫ ᱠᱟᱱᱟ, ᱟᱢ ᱥᱮᱨᱮᱧ ᱥᱮᱢ ᱥᱮᱨᱮᱧᱮᱫ ᱠᱟᱱᱟ᱾ ᱛᱚ ᱥᱮᱨᱮᱧ ᱠᱟᱛᱮ ᱪᱮᱫ ᱦᱩᱭᱩᱜ ᱛᱟᱢᱟ ᱵᱚᱭᱦᱟ? ᱚᱠᱚᱭ ᱜᱟᱞᱟᱛ ᱦᱚᱲ ᱠᱟᱱᱟᱭ, ᱜᱟᱞᱟᱛ ᱦᱚᱲ ᱜᱮᱢ ᱥᱟᱯᱳᱨᱴ ᱟᱭ ᱠᱟᱱᱟ᱾ ᱢᱤᱫ ᱫᱚᱢ ᱪᱟᱞᱟᱣ ᱦᱤᱡᱩᱜ ᱢᱮ, ᱡᱟᱦᱟᱸ ᱜᱟᱹᱭ ᱵᱟᱛᱷᱟᱱ ᱟᱹᱛᱩ ᱨᱮᱠᱚ ᱫᱟᱞ ᱟᱠᱟᱫ ᱠᱚᱣᱟ ᱟᱵᱚ ᱥᱟᱱᱛᱟᱞ ᱜᱚᱜᱚ ᱦᱚᱲ, ᱵᱟᱵᱟ ᱦᱚᱲ, ᱯᱤᱲᱤᱛ ᱯᱚᱨᱤᱵᱟᱨ ᱢᱮᱱᱟᱜ ᱠᱚᱣᱟ, ᱧᱟᱯᱟᱢ ᱦᱤᱡᱩᱜ ᱢᱮ ᱢᱤᱫ ᱫᱚᱢ᱾ ᱦᱮᱢᱚᱱᱛ ᱥᱚᱨᱠᱟᱨ ᱢᱟ ᱵᱟᱭ ᱪᱟᱞᱟᱣ ᱞᱮᱱᱟ, ᱟᱨ ᱦᱮᱢᱚᱱᱛ ᱥᱚᱨᱠᱟᱨ ᱜᱮ ᱯᱩᱨᱟ ᱥᱟᱯᱳᱨᱴ ᱟᱭ ᱠᱟᱱᱟ᱾ ᱥᱟᱯᱳᱨᱴ ᱞᱮᱠᱟ ᱜᱮᱢ ᱨᱚᱲ ᱦᱚᱪᱚᱭᱮᱫᱟ, ᱡᱟᱦᱟᱱᱟᱜ ᱫᱚ ᱵᱟᱝ᱾ ᱟᱜᱼᱥᱟᱨ ᱪᱷᱟᱯᱟ ᱧᱩᱛᱩᱢ ᱛᱮ ᱯᱩᱨᱟᱹ ᱵᱷᱚᱴ ᱠᱚ ᱪᱷᱟᱯᱟ ᱠᱚ ᱢᱟᱨᱟᱣ ᱮᱫᱟ᱾ ᱧᱮᱞ ᱴᱷᱤᱠᱚᱜ ᱠᱟᱱᱟ, ᱯᱟᱠᱩᱲ ᱨᱮᱱ ᱠᱚᱞᱮᱡᱽ ᱜᱤᱫᱽᱨᱟᱹ ᱡᱟᱦᱟᱸ ᱢᱮᱱᱟᱜ ᱠᱚᱣᱟ, ᱯᱩᱞᱤᱥ ᱠᱮᱥ ᱦᱩᱭᱱᱟ, ᱢᱮᱱᱠᱷᱟᱱ ᱯᱩᱞᱤᱥ ᱠᱮᱥ ᱨᱮ ᱪᱮᱫ ᱩᱞᱴᱟᱹᱣ ᱛᱮ ᱱᱟᱦᱟᱜ ᱩᱱᱠᱩ ᱯᱩᱞᱤᱥ ᱜᱮᱠᱚ ᱠᱮᱥ ᱠᱟᱜᱼᱟ ᱪᱷᱟᱛᱨᱚ ᱪᱮᱛᱟᱱ᱾ ᱚᱱᱟ ᱠᱚ ᱵᱟᱨᱮ ᱛᱮᱫᱚ ᱚᱠᱚᱭᱮᱢ ᱨᱚᱲ ᱮᱫᱟ? ᱪᱟᱞᱟᱣ ᱠᱟᱱᱟ ᱢᱤᱫ ᱫᱤᱱ ᱜᱟᱱ, ᱡᱮ ᱵᱚᱞᱮ ᱠᱩᱞᱤᱢ ᱪᱟᱞᱟᱣ ᱠᱟᱱᱟ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱚᱯᱤᱱᱤᱭᱚᱱ ᱟᱯᱮ ᱪᱮᱫ ᱛᱟᱦᱮᱱᱟ, ᱤᱧ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ, ᱱᱚᱰᱮ ᱥᱚᱢᱚᱭ ᱛᱟᱢᱟ, ᱢᱟ ᱛᱟᱦᱚᱞᱮ ᱱᱤᱭᱟᱹ ᱜᱟᱛᱮ ᱠᱚ, ᱡᱚᱦᱟᱨ᱾